ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱥᱤᱛᱟᱹᱨᱟᱱᱤ ᱦᱟᱸᱥᱫᱟ ᱥᱟᱶᱛᱮᱱ ᱠᱚᱣᱟᱜ ᱵᱟᱦᱟ ᱥᱮᱨᱮᱧ᱾ ᱥᱮᱨᱮᱧ ᱨᱮᱫᱚ ᱥᱤᱛᱟᱹᱨᱟᱱᱤ ᱦᱟᱸᱥᱫᱟ ᱟᱨ ᱥᱩᱢᱤᱛᱨᱟ᱾ ᱥᱤᱛᱟᱨᱟᱱᱤ ᱦᱟᱸᱥᱫᱟ ᱥᱟᱶᱛᱮᱱ ᱠᱚᱣᱟᱜ ᱵᱟᱦᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱥᱤᱛᱟᱨᱟᱱᱤ ᱦᱟᱸᱥᱫᱟ ᱟᱨ ᱥᱩᱢᱤᱛᱨᱟ ᱢᱟᱱᱰᱤ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱟᱠᱷᱲᱟ ᱠᱟᱹᱢᱤ ᱦᱚᱨᱟ ᱟᱸᱡᱚᱢᱚᱜᱼᱟ ᱢᱳᱭᱛᱨᱤ ᱪᱮᱱᱮᱞ ᱨᱮ 12 ᱵᱟᱡᱟᱜ ᱠᱷᱚᱱ, ᱛᱟᱨᱟ ᱠᱷᱚᱱ 1 ᱵᱟᱡᱟᱜ ᱦᱟᱹᱵᱤᱡ ᱢᱳᱭᱛᱨᱤ ᱪᱮᱱᱮᱞ ᱨᱮ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱬᱤ ᱠᱳᱞᱠᱟᱛᱟ ᱨᱮ ᱜᱤᱛᱟᱧᱡᱚᱞᱤ ᱩᱪᱷᱟᱹᱱ ᱛᱟᱞᱢᱟ ᱨᱮ 2:30 ᱵᱟᱡᱟᱜ ᱠᱷᱚᱱ 3 ᱵᱟᱡᱟᱜ ᱦᱟᱹᱵᱤᱡ ᱟᱸᱡᱚᱢᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮ ᱟᱸᱡᱚᱢᱚᱜᱼᱟ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱟᱨ ᱯᱩᱨᱩᱫᱷᱩᱞ ᱟᱠᱷᱲᱟ ᱨᱮ ᱟᱸᱡᱚᱢᱚᱜᱼᱟ ᱛᱟᱨᱟᱯᱚᱫᱚ ᱴᱩᱰᱩ ᱥᱟᱶ ᱠᱩᱠᱞᱤ ᱨᱚᱯᱚᱲ, ᱠᱩᱠᱞᱤ ᱨᱮᱫᱚ ᱥᱩᱛᱚᱞᱟᱞ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱢᱟᱨᱪ ᱠᱷᱚᱱ ᱴᱤᱠᱟᱹ ᱠᱚ ᱮᱢᱟ ᱦᱟᱠᱚᱣᱟ ᱢᱮᱱᱛᱮ ᱠᱷᱚᱵᱚᱨ ᱟᱨ ᱩᱪᱷᱟᱹᱱ ᱢᱚᱱᱛᱨᱤ ᱢᱟᱱᱚᱛᱟᱱ ᱯᱨᱚᱠᱟᱥ ᱡᱟᱵᱲᱮᱠᱟᱨ ᱮ ᱢᱮᱱ ᱟᱠᱟᱫᱼᱟ᱾ ᱥᱚᱨᱠᱟᱨ ᱯᱟᱦᱴᱟ ᱠᱷᱚᱱ ᱥᱟᱯᱲᱟᱣ ᱟᱠᱟᱱ 10,000 ᱟᱨ 20,000 ᱵᱮᱥᱚᱨᱠᱟᱨᱤ ᱛᱟᱞᱢᱟ ᱨᱮ ᱴᱤᱠᱟᱹ ᱮᱢ ᱠᱟᱹᱢᱤ ᱦᱚᱨᱟ ᱪᱟᱞᱟᱜᱼᱟ᱾ ᱥᱚᱨᱠᱟᱨᱤ ᱛᱟᱞᱢᱟ ᱠᱚᱨᱮ ᱵᱷᱮᱠᱥᱤᱱ ᱫᱚ ᱩᱞᱯᱷᱟᱹ ᱛᱮᱜᱮ ᱧᱟᱢᱚᱜᱚᱜᱼᱟ, ᱢᱮᱱᱠᱷᱟᱱ ᱵᱮᱥᱚᱨᱠᱟᱨᱤ ᱛᱟᱞᱢᱟ ᱠᱚᱨᱮ ᱴᱤᱠᱟᱹ ᱨᱮᱱᱟᱜ ᱠᱷᱚᱨᱚᱪ ᱠᱷᱚᱨᱪᱟ ᱛᱤᱱᱟᱹᱜ ᱯᱟᱲᱟᱜᱼᱟ, ᱠᱤᱪᱷᱩ ᱢᱟᱦᱟ ᱵᱷᱤᱛᱤᱨ ᱨᱮᱜᱮ ᱵᱟᱲᱟᱭ ᱧᱟᱢᱚᱜᱼᱟ᱾ ᱱᱚᱛᱮ ᱵᱤᱫᱷᱟᱱ ᱥᱚᱵᱷᱟ ᱵᱟᱪᱷᱱᱟᱣ ᱞᱟᱦᱟ ᱨᱮᱜᱮ ᱡᱟᱛᱮ ᱥᱟᱱᱟᱢ ᱢᱟᱱᱣᱟ ᱠᱚ ᱠᱳᱨᱳᱱᱟ ᱨᱮᱱᱟᱜ ᱴᱤᱠᱟᱹ ᱠᱚ ᱧᱟᱢ ᱢᱟ, ᱚᱱᱟ ᱞᱟᱹᱜᱤᱫ ᱢᱟᱨᱟᱝ ᱢᱚᱱᱛᱨᱤ ᱫᱚ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱴᱷᱮᱱ ᱵᱮᱣᱨᱟ ᱥᱟᱠᱟᱢ ᱮ ᱚᱞ ᱟᱠᱟᱫᱼᱟ᱾ ᱱᱚᱛᱮ ᱯᱚᱱᱚᱛ ᱨᱮ 1 ᱞᱟᱠᱷ ᱢᱟᱱᱣᱟ ᱴᱤᱠᱟᱹ ᱠᱚ ᱮᱢᱟᱫ ᱠᱚ ᱛᱟᱭᱚᱢ ᱡᱚᱥ ᱫᱚ ᱯᱩᱨᱟᱹᱣ ᱟᱠᱟᱱᱟ᱾ ᱯᱚᱱᱚᱛ ᱡᱟᱠᱟᱛ ᱨᱮ ᱱᱤᱛᱚᱜ 938 ᱜᱚᱴᱟᱝ ᱛᱟᱞᱢᱟ ᱨᱮ 1,00,134 ᱡᱚᱱᱟ ᱴᱤᱠᱟᱹ ᱠᱚ ᱦᱟᱛᱟᱣ ᱠᱮᱫᱼᱟ᱾ ᱱᱩᱠᱩ ᱢᱩᱫᱽᱨᱮ 14,009 ᱡᱚᱱᱟ ᱫᱚ ᱵᱷᱮᱠᱥᱤᱱ ᱠᱚ ᱦᱟᱛᱟᱣ ᱟᱠᱟᱫᱼᱟ᱾ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱯᱮᱴᱨᱳᱞ ᱰᱤᱡᱮᱞ ᱨᱮᱱᱟᱜ ᱜᱚᱱᱚᱝ ᱵᱟᱹᱰᱚᱜ ᱠᱟᱱᱛᱮ ᱱᱟᱣᱟ ᱞᱮᱠᱟᱱ ᱵᱤᱨᱩᱫᱽ ᱮ ᱥᱚᱫᱚᱨ ᱟᱠᱟᱫᱼᱟ᱾ ᱯᱮᱴᱨᱳᱞ ᱰᱤᱡᱮᱞ ᱨᱮᱱᱟᱜ ᱞᱟᱜᱟᱢ ᱵᱟᱦᱮᱨ ᱜᱚᱱᱚᱝ ᱵᱟᱹᱰᱚᱜ ᱠᱟᱱ ᱵᱤᱨᱩᱫᱽ ᱥᱚᱫᱚᱨ ᱞᱟᱹᱜᱤᱫ ᱛᱮᱦᱮᱧ ᱩᱱᱤ ᱫᱚ ᱜᱟᱹᱰᱤ ᱵᱟᱫᱟᱞ ᱛᱮ ᱤ-ᱵᱮᱴᱟᱨᱤ ᱛᱮ ᱪᱟᱞᱟᱜ ᱥᱠᱩᱴᱟᱨ ᱨᱮ ᱫᱮᱡ ᱠᱟᱛᱮ ᱠᱟᱞᱤᱜᱷᱟᱴ ᱨᱮᱱᱟᱜ ᱟᱡᱟᱜ ᱚᱲᱟᱜ ᱠᱷᱚᱱᱟᱜ ᱱᱚᱵᱟᱱᱱᱚ ᱨᱮᱭ ᱥᱮᱱ ᱮᱱᱟ᱾ ᱩᱱᱤ ᱫᱚ ᱥᱠᱩᱴᱟᱨ ᱛᱮᱭ ᱤᱫᱤ ᱠᱮᱫᱮᱭᱟ ᱱᱟᱜᱟᱨ ᱢᱟᱰᱮᱨ ᱥᱟᱶ ᱱᱟᱜᱟᱨ ᱩᱛᱱᱟᱹᱣ ᱢᱚᱱᱛᱨᱤ ᱢᱟᱱᱚᱛᱟᱱ ᱯᱷᱤᱨᱦᱟᱫ ᱦᱟᱠᱤᱢ᱾ ᱢᱩᱠᱷᱭᱟᱹ ᱢᱚᱱᱛᱨᱤ ᱫᱚᱭ ᱢᱮᱱ ᱠᱮᱫᱼᱟ, ᱜᱟᱯᱟ ᱠᱷᱚᱱᱟᱜ ᱵᱤᱨᱩᱫᱽ ᱫᱚ ᱟᱨᱦᱚᱸ ᱡᱳᱨᱫᱟᱨᱚᱜᱼᱟ᱾ ᱱᱚᱣᱟ ᱥᱩᱱᱩᱢ ᱨᱮᱱᱟᱜ ᱜᱚᱱᱚᱝ ᱱᱩᱱᱟᱹᱜ ᱵᱟᱹᱲᱛᱤ ᱟᱠᱟᱱ ᱵᱤᱨᱩᱫᱽ ᱨᱮ ᱫᱤᱥᱚᱢ ᱨᱮᱱ ᱢᱟᱱᱣᱟ ᱠᱚ ᱰᱟᱦᱟᱨ ᱨᱮ ᱟᱬᱜᱚ ᱦᱤᱡᱩᱜ ᱞᱟᱹᱜᱤᱫ ᱦᱚᱸᱭ ᱱᱮᱦᱚᱨ ᱟᱠᱟᱣᱟᱫ ᱠᱚᱣᱟ᱾ ᱱᱚᱣᱟ ᱯᱚᱱᱚᱛ ᱨᱮ ᱫᱟᱨᱟᱭ ᱠᱟᱱ ᱵᱤᱫᱷᱟᱱ ᱥᱚᱵᱷᱟ ᱵᱟᱪᱷᱱᱟᱣ ᱨᱮᱭᱟᱜ ᱥᱟᱯᱲᱟᱣᱱᱟ ᱤᱫᱤ ᱠᱟᱛᱮ ᱚᱲᱮ ᱚᱲᱯᱟᱛ ᱜᱟᱞᱢᱟᱨᱟᱣ ᱞᱟᱹᱜᱤᱫ ᱡᱚᱜᱚ ᱵᱟᱪᱷᱚᱱ ᱠᱚᱢᱤᱥᱚᱱᱟᱨ ᱥᱩᱫᱤᱯ ᱡᱮᱱ ᱟᱜ ᱠᱳᱞᱠᱟᱛᱟ ᱥᱟᱸᱜᱷᱟᱨ ᱠᱟᱹᱢᱤ ᱦᱚᱨᱟ ᱫᱚ ᱱᱮ ᱜᱷᱟᱹᱲᱤ ᱛᱷᱩᱠᱟᱹᱢ ᱫᱚᱦᱚ ᱟᱠᱟᱱᱟ᱾ ᱯᱚᱱᱚᱛ ᱵᱟᱪᱷᱚᱱ ᱫᱚᱯᱛᱚᱨ ᱨᱤᱱᱤᱡ ᱢᱤᱫ ᱜᱟᱞᱚᱪᱮᱛ ᱦᱚᱞᱟ ᱱᱚᱣᱟ ᱵᱮᱣᱨᱟᱭ ᱵᱟᱲᱟᱭ ᱦᱚᱪᱚ ᱟᱠᱟᱫ ᱞᱮ ᱨᱮᱦᱚᱸ, ᱪᱮᱫᱟᱜ ᱱᱚᱣᱟ ᱠᱟᱹᱢᱤ ᱦᱚᱨᱟ ᱛᱷᱩᱠᱟᱹᱢ ᱫᱚᱦᱚ ᱮᱱᱟ, ᱱᱚᱣᱟ ᱤᱫᱤ ᱠᱟᱛᱮ ᱡᱟᱦᱟᱱ ᱯᱩᱥᱴᱟᱹᱣ ᱠᱟᱛᱷᱟ ᱫᱚ ᱵᱟᱝ ᱮ ᱢᱮᱱ ᱟᱠᱟᱫᱼᱟ᱾ ᱫᱚᱠᱷᱤᱱ ᱠᱳᱞᱠᱟᱛᱟ ᱨᱮᱱᱟᱜ ᱨᱤᱡᱮᱱᱴ ᱯᱟᱨᱠ ᱛᱷᱟᱱᱟ ᱨᱮ ᱢᱮᱱᱟᱜ ᱯᱩᱨᱩᱵ ᱯᱟᱴᱤᱭᱟᱨᱤ ᱨᱮᱱᱟᱜ ᱢᱮᱱᱦᱳᱞ ᱨᱮ ᱟᱬᱜᱚ ᱠᱟᱛᱮ ᱠᱚ ᱠᱟᱹᱢᱤᱭᱮᱫ ᱚᱠᱛᱚ ᱞᱤᱸᱜᱤᱱ ᱫᱟᱜ ᱨᱮᱠᱚ ᱵᱚᱦᱮᱞ ᱮᱱ ᱨᱮ ᱯᱩᱱ ᱡᱚᱱᱟ ᱠᱷᱟᱹᱴᱟᱹᱞᱤ ᱠᱚ ᱜᱚᱡ ᱮᱱᱟ᱾ ᱟᱞᱮᱭᱤᱡ ᱠᱷᱚᱵᱚᱨᱤᱭᱟᱹ ᱥᱤᱯᱨᱟ ᱥᱮᱱ ᱥᱟᱦᱟᱭ ᱵᱟᱲᱟᱭ ᱦᱚᱪᱚ ᱟᱠᱟᱫ ᱞᱮᱭᱟ, ᱯᱟᱢᱯᱤᱝ ᱥᱴᱮᱥᱚᱱ ᱨᱮ ᱫᱟᱜ ᱚᱰᱚᱠᱚᱜ ᱱᱟᱞᱟ ᱠᱟᱹᱢᱤ ᱪᱟᱞᱟᱜ ᱠᱟᱱ ᱛᱟᱦᱮᱸᱱ᱾ ᱦᱩᱯᱴᱟᱹ ᱜᱮ ᱟᱹᱰᱤ ᱡᱳᱨ ᱛᱮ ᱫᱟᱜ ᱦᱮᱡ ᱮᱱ ᱨᱮ ᱮᱭᱟᱭ ᱡᱚᱱᱟ ᱠᱷᱟᱹᱴᱟᱹᱞᱤ ᱠᱚ ᱵᱚᱦᱮᱞ ᱮᱱᱟ᱾ ᱩᱱᱠᱩ ᱚᱣᱟᱨ ᱚᱰᱚᱠ ᱠᱟᱛᱮ ᱦᱟᱥᱯᱟᱛᱟᱞ ᱠᱚ ᱤᱫᱤ ᱠᱮᱫ ᱠᱚ ᱛᱟᱭᱚᱢ ᱯᱩᱱ ᱡᱚᱱᱟ ᱫᱚᱠᱚ ᱜᱚᱡ ᱟᱠᱟᱱᱟ ᱢᱮᱱᱛᱮ ᱠᱚ ᱪᱷᱟᱹᱴᱭᱟᱹᱨ ᱠᱮᱫ ᱠᱚᱣᱟ᱾ ᱯᱮ ᱡᱚᱱᱟ ᱫᱚ ᱛᱤᱠᱤᱪᱷᱟ ᱨᱮ ᱢᱮᱱᱟᱜ ᱟᱠᱟᱫ ᱠᱚᱣᱟ᱾ ᱟᱦᱢᱮᱫᱟᱵᱟᱫᱽ ᱨᱮᱱᱟᱜ ᱱᱚᱨᱮᱱᱫᱨᱚ ᱢᱳᱫᱤ ᱠᱨᱤᱠᱮᱴ ᱥᱴᱮᱰᱤᱭᱟᱢ ᱨᱮ ᱤᱝᱞᱮᱱᱰ ᱵᱤᱨᱩᱫᱽ ᱨᱮ ᱛᱮᱥᱟᱨ ᱴᱮᱥᱴ ᱨᱮᱱᱟᱜ ᱫᱚᱥᱟᱨ ᱢᱟᱦᱟ ᱨᱮ ᱵᱷᱟᱨᱚᱛ ᱫᱚ ᱛᱮᱦᱮᱧ ᱯᱩᱭᱞᱩ ᱤᱱᱤᱝᱥ ᱨᱮ 145 ᱨᱟᱱ ᱦᱩᱴᱟᱹᱣ ᱨᱟᱠᱟᱵ ᱟᱠᱟᱫ ᱟᱭ᱾ ᱫᱚᱥᱟᱨ ᱤᱱᱤᱝᱥ ᱨᱮ ᱤᱝᱞᱮᱱᱰ ᱫᱚ ᱛᱮᱦᱮᱧᱟᱜ ᱨᱚᱠᱟ ᱠᱷᱚᱵᱚᱨ ᱨᱮ ᱵᱟᱲᱟᱭ ᱟᱠᱟᱱ ᱞᱮᱠᱟᱛᱮ 6 ᱣᱤᱠᱮᱴ ᱯᱩᱪᱩᱡ 66 ᱨᱟᱱ ᱮ ᱵᱮᱱᱟᱣ ᱟᱠᱟᱫᱼᱟ᱾ ᱱᱤᱛᱚᱜ ᱦᱟᱹᱵᱤᱡ ᱛᱮ ᱤᱝᱞᱮᱱᱰ ᱫᱚ 33 ᱨᱟᱱ ᱞᱟᱦᱟᱨᱮ ᱢᱮᱱᱟᱭᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱩᱱᱤ ᱫᱚ ᱱᱚᱸᱰᱮᱭ ᱜᱤᱛᱤᱡ ᱟᱠᱟᱱᱟ᱾ ᱱᱮᱛᱟᱨ ᱥᱚᱱᱟ ᱟᱫᱚ ᱟᱡ ᱛᱮᱫᱚ ᱵᱟᱭ ᱛᱟᱲᱟᱢ ᱫᱟᱲᱮᱭᱟᱜᱼᱟ᱾ ᱵᱚᱭᱮᱥ ᱛᱚ ᱟᱨ ᱠᱚᱢ ᱫᱚ ᱵᱟᱝ ᱦᱩᱭ ᱟᱠᱟᱱ ᱛᱟᱭᱟ᱾ 90 ᱵᱚᱪᱷᱚᱨᱮ ᱞᱮᱵᱮᱫ ᱯᱟᱨᱚᱢ ᱠᱮᱫᱟ᱾ ᱤᱱᱟᱹᱛᱮ ᱱᱮᱛᱟᱨ ᱫᱚ ᱞᱟᱴᱷᱤ ᱥᱟᱵ ᱠᱟᱛᱮ ᱮᱱᱟᱭ ᱛᱟᱲᱟᱢ ᱫᱟᱲᱮᱭᱟᱜᱼᱟ᱾ ᱥᱚᱱᱟ ᱦᱟᱲᱟᱢ ᱨᱮᱱ ᱜᱚᱲᱚᱢ ᱛᱮᱫ ᱠᱚᱲᱟ ᱠᱩᱱᱤ ᱠᱷᱟᱹᱨᱟᱹᱭ ᱨᱮᱭ ᱠᱷᱮᱞ ᱡᱚᱝ ᱠᱟᱱ ᱛᱟᱦᱮᱸᱫ᱾ ᱟᱪᱠᱟ ᱜᱮ ᱦᱟᱲᱟᱢᱮ ᱧᱮᱞᱮᱭᱟ, ᱪᱤᱠᱟᱹᱜ ᱠᱟᱱ ᱪᱚᱭ᱾ ᱵᱚᱦᱚᱜ ᱮ ᱜᱩᱨᱞᱟᱹᱣ ᱮᱫᱟ, ᱛᱤ ᱡᱟᱸᱜᱟᱭ ᱦᱩᱛᱢᱟᱹᱭ ᱮᱫᱟ, ᱡᱟᱸᱜᱟᱭ ᱯᱷᱟᱸᱫᱟᱭ ᱮᱫᱟ, ᱰᱟᱴᱟᱭ ᱨᱟᱴᱨᱟᱴᱟᱣ ᱮᱫᱟ ᱟᱨ ᱢᱚᱴᱟ ᱢᱚᱴᱟᱭ ᱥᱟᱦᱮᱫ ᱮᱫᱟ᱾ ᱧᱮᱞ ᱠᱟᱛᱮ ᱜᱮ ᱠᱩᱱᱤ ᱫᱚ ᱫᱚᱢᱮᱭ ᱵᱚᱛᱚᱨ ᱮᱱᱟ᱾ ᱵᱩᱡᱽ ᱠᱮᱫᱟᱭ ᱦᱟᱲᱟᱢᱮ ᱜᱩᱡᱩᱜ ᱠᱟᱱᱟ᱾ ᱤᱱᱟᱹᱛᱮ ᱫᱟᱹᱲ ᱥᱮᱱ ᱠᱟᱛᱮ ᱟᱭᱳᱭ ᱞᱟᱹᱭ ᱟᱫᱮᱭᱟ ᱦᱟᱲᱟᱢ ᱜᱩᱡᱩᱜ ᱨᱮᱱᱟᱜ ᱠᱟᱛᱷᱟ᱾ ᱟᱸᱡᱚᱢ ᱠᱟᱛᱮ ᱜᱮ ᱠᱤᱢᱤᱱ ᱛᱮᱫ ᱯᱟᱱᱚ ᱦᱚᱸ ᱢᱤᱫ ᱞᱚᱴᱟ ᱫᱟᱜ ᱦᱟᱛᱣᱟ ᱛᱚᱨᱟ ᱠᱟᱛᱮᱭ ᱫᱟᱹᱲ ᱦᱮᱡ ᱮᱱᱟ᱾ ᱧᱮᱞᱮᱭᱟᱭ ᱦᱚᱧᱦᱟᱨ ᱦᱟᱲᱟᱢᱮ ᱡᱟᱹᱯᱤᱫ ᱟᱠᱟᱫᱟ᱾ ᱠᱩᱠᱢᱩ ᱠᱟᱱᱟᱭ᱾ ᱯᱟᱸᱡᱽᱨᱟ ᱠᱚᱦᱚᱸ ᱜᱚᱴᱟ ᱜᱚᱴᱟ ᱧᱮᱞ ᱵᱷᱤᱱᱟᱹᱜ ᱠᱟᱱᱟ᱾ ᱦᱚᱧᱦᱟᱨ ᱵᱟ ᱵᱟᱧᱪᱟᱣ ᱜᱮᱭᱟ ᱧᱮᱞ ᱠᱟᱛᱮ ᱯᱟᱱᱢᱩᱱᱤᱭ ᱥᱟᱦᱮᱫ ᱠᱮᱫᱟ᱾ ᱥᱚᱱᱟ ᱦᱟᱲᱟᱢ ᱱᱮᱛᱟᱨ ᱟᱫᱚ ᱮᱠᱟᱞ ᱜᱮ ᱵᱟᱝ ᱮ ᱡᱟᱹᱯᱤᱫ ᱫᱟᱲᱮᱭᱟᱜᱼᱟ᱾ ᱠᱷᱟᱹᱞᱤ ᱥᱚᱝᱥᱟᱨ ᱨᱮᱱᱟᱜ ᱠᱟᱛᱷᱟ ᱠᱚᱜᱮ ᱪᱮᱫ ᱠᱚᱪᱚᱭ ᱵᱷᱟᱹᱵᱤᱛᱚᱜᱼᱟ᱾ ᱧᱤᱫᱟᱹ ᱡᱟᱦᱟᱸ ᱛᱤᱱ ᱩᱰᱟᱹᱝ ᱦᱩᱲᱩ ᱦᱩᱲᱩᱭ ᱡᱟᱹᱯᱤᱫ ᱜᱚᱫ ᱨᱮᱦᱚᱸ, ᱠᱩᱠᱢᱩ ᱛᱮ ᱟᱡ ᱨᱮᱱ ᱟᱭᱳ ᱵᱟᱵᱟ ᱜᱮᱭ ᱧᱟᱢ ᱜᱚᱫ ᱠᱤᱱᱟ᱾ ᱟᱭᱳᱭ ᱢᱮᱱᱟ, "ᱦᱮᱸᱫᱟ ᱵᱮᱴᱟ, ᱩᱱᱟᱹᱜ ᱜᱮᱢ ᱨᱟᱹᱜᱤᱭᱟᱫ ᱞᱤᱧᱟᱹ, ᱩᱱᱟᱹᱜ ᱜᱮᱢ ᱩᱥᱟᱹᱫ ᱮᱱᱟ, ᱫᱤᱥᱚᱢ ᱫᱚ ᱵᱟᱢ ᱨᱩᱣᱟᱹᱲ ᱦᱮᱡ ᱞᱮᱱ ᱜᱮᱭᱟ? ᱟᱹᱞᱤᱧ ᱡᱮ ᱟᱢ ᱩᱭᱦᱟᱹᱨ ᱩᱭᱦᱟᱹᱨ ᱫᱟᱜ ᱫᱟᱠᱟ ᱞᱤᱧ ᱵᱟᱹᱜᱤ ᱪᱟᱵᱟ ᱟᱠᱟᱫᱟ, ᱜᱩᱡᱩᱜ ᱞᱤᱧ ᱫᱩᱲᱩᱵ ᱟᱠᱟᱱᱟ᱾ ᱟᱢ ᱠᱤ ᱵᱟᱢ ᱧᱮᱞ ᱞᱤᱧᱟ ᱵᱮᱴᱟ?" ᱭᱩᱣᱟᱜ ᱠᱟᱛᱷᱟ ᱟᱹᱣᱨᱤ ᱢᱩᱪᱟᱹᱫᱚᱜ ᱛᱮᱜᱮ ᱵᱟᱵᱟᱭ ᱢᱮᱱᱟ, "ᱟᱞᱚᱢ ᱨᱟᱹᱜᱤᱭᱟᱹᱞᱤᱧᱟ ᱵᱮᱴᱟ, ᱟᱞᱚᱢ ᱩᱥᱟᱹᱫᱚᱜᱼᱟ, ᱫᱮᱞᱟ ᱨᱩᱣᱟᱹᱲ ᱦᱤᱡᱩᱜ ᱢᱮ᱾ ᱟᱢᱨᱮᱱ ᱵᱚᱭᱦᱟ ᱢᱤᱥᱨᱟ ᱡᱷᱚᱛᱚ ᱜᱮ ᱢᱮᱱᱟᱜ ᱠᱚᱣᱟ, ᱟᱢᱟᱜ ᱵᱷᱟᱜᱽ ᱨᱮᱱᱟᱝ ᱦᱟᱥᱟ ᱵᱤᱥᱚᱭ ᱡᱷᱚᱛᱚ ᱜᱮ ᱢᱮᱱᱟᱜᱼᱟ, ᱦᱮᱡ ᱠᱟᱛᱮ ᱫᱮᱞᱟ ᱦᱟᱛᱟᱣ ᱛᱟᱢ᱾" ᱱᱚᱜᱼᱚᱭ ᱱᱚᱝᱠᱟ ᱡᱟᱹᱯᱤᱫ ᱟᱠᱟᱫ ᱥᱮ ᱠᱩᱠᱢᱩᱭᱟᱭ᱾ ᱛᱮᱦᱮᱧ ᱦᱚᱸ ᱡᱮᱰᱮᱨ ᱵᱷᱤᱡᱟᱹᱣ ᱟᱫᱮ ᱠᱷᱟᱱᱮ ᱡᱟᱹᱯᱤᱫ ᱞᱮᱫᱟ ᱟᱨ ᱠᱩᱠᱢᱩ ᱛᱮ ᱟᱭᱳ ᱵᱟᱵᱟᱭ ᱧᱟᱢ ᱞᱮᱫ ᱠᱤᱱ ᱛᱮ ᱡᱟᱹᱯᱤᱫ ᱨᱮ ᱚᱱᱮ ᱚᱱᱠᱟ ᱫᱚᱭ ᱞᱟᱲᱟᱣᱚᱜ ᱠᱟᱱ ᱛᱟᱦᱮᱸᱫ᱾ ᱟᱹᱰᱤ ᱠᱷᱚᱱ ᱡᱟᱹᱞᱤᱭᱟᱹ ᱠᱚ ᱯᱩᱠᱷᱨᱤ ᱨᱮ ᱡᱟᱞ ᱠᱚ ᱚᱨᱮᱫ ᱛᱟᱦᱮᱸᱫ᱾ ᱩᱱᱠᱩᱣᱟᱜ ᱦᱟᱹᱠᱩ ᱥᱟᱵ ᱪᱟᱵᱟ ᱦᱩᱭ ᱞᱮᱱ ᱠᱷᱟᱱ ᱵᱟᱨᱭᱟ ᱡᱟᱹᱞᱤᱭᱟᱹ ᱫᱚ ᱡᱟᱞ ᱜᱚᱜ ᱟᱹᱜᱩ ᱠᱟᱛᱮ ᱫᱷᱚᱯᱟᱥ ᱢᱮᱱᱛᱮ ᱩᱞ ᱵᱩᱴᱟᱹ ᱨᱮᱠᱤᱱ ᱜᱤᱰᱤ ᱜᱚᱫ ᱠᱮᱫᱟ᱾ ᱜᱳᱯᱟᱞ ᱡᱟᱹᱞᱤᱭᱟᱹ ᱦᱟᱹᱠᱩ ᱥᱟᱵ ᱮ ᱦᱮᱡ ᱞᱮᱱ ᱠᱷᱟᱱ ᱜᱮ ᱥᱚᱱᱟ ᱦᱟᱲᱟᱢ ᱞᱟᱹᱜᱤᱫ ᱦᱟᱹᱠᱩ ᱫᱚᱭ ᱫᱚᱦᱚ ᱦᱚᱴᱚ ᱠᱟᱠᱚ ᱜᱮ᱾ ᱴᱟᱴᱠᱟ ᱦᱟᱹᱠᱩ ᱧᱮᱞ ᱠᱟᱛᱮ ᱥᱚᱱᱟ ᱦᱟᱲᱟᱢ ᱯᱷᱚᱜᱽᱞᱟ ᱢᱚᱪᱟᱨᱮ ᱢᱩᱞᱩᱡ ᱢᱩᱞᱩᱡ ᱞᱟᱸᱫᱟ ᱠᱟᱛᱮᱭ ᱫᱩᱲᱩᱵ ᱮᱱᱟ᱾ ᱠᱩᱱᱤᱭ ᱦᱚᱦᱚᱣᱟᱫᱮᱭᱟ, "ᱮᱭ ᱠᱩᱱᱤ, ᱱᱩᱠᱩ ᱦᱟᱹᱠᱩᱭᱟ ᱤᱫᱤ ᱠᱚᱢ ᱥᱮ᱾" ᱡᱟᱹᱞᱤᱭᱟᱹ ᱠᱚ ᱪᱟᱞᱟᱣᱮᱱ ᱠᱷᱟᱱ ᱥᱚᱱᱟ ᱟᱨᱦᱚᱸᱭ ᱮᱠᱞᱟᱭᱮᱱᱟ᱾ ᱵᱟᱹᱭ ᱵᱟᱹᱭᱛᱮ ᱜᱷᱟᱡᱽᱞᱚᱝ ᱯᱟᱨᱠᱚᱢ ᱨᱮ ᱜᱤᱛᱤᱡ ᱨᱩᱣᱟᱹᱲ ᱮᱱᱟ᱾ ᱟᱨ ᱥᱟᱶ ᱥᱟᱶᱛᱮ ᱟᱹᱰᱤ ᱞᱮᱠᱟᱱᱟᱜ ᱩᱭᱦᱟᱹᱨ ᱵᱷᱟᱵᱽᱱᱟ, ᱢᱟᱨᱮ ᱫᱤᱱ ᱨᱮᱱᱟᱝ ᱠᱟᱛᱷᱟ ᱠᱚ ᱢᱚᱱᱮᱨᱮ ᱜᱩᱨᱞᱟᱹᱣ ᱟᱹᱪᱩᱨ ᱠᱟᱱ ᱛᱟᱭᱟ᱾ ᱦᱟᱱᱮ ᱯᱟᱹᱦᱤᱞ ᱜᱤᱫᱽᱨᱟᱹ ᱵᱤᱫᱟᱹᱞ ᱨᱮᱱᱟᱝ ᱠᱟᱛᱷᱟ, ᱱᱟᱹᱭ ᱫᱷᱟᱨᱮ ᱜᱟᱰᱟ ᱫᱷᱟᱨᱮ ᱠᱤᱥᱟᱹᱬ ᱨᱮᱱ ᱜᱟᱹᱭ ᱜᱩᱯᱤ ᱠᱟᱰᱟ ᱜᱩᱯᱤ ᱨᱮᱱᱟᱝ ᱠᱟᱛᱷᱟ, ᱵᱟᱹᱫᱽ ᱨᱮ ᱵᱟᱹᱭᱦᱟᱹᱲ ᱨᱮ ᱯᱟᱴᱟ ᱚᱰᱟᱣ ᱠᱟᱛᱮ ᱦᱟᱹᱠᱩ ᱥᱟᱵ ᱨᱮᱱᱟᱝ ᱠᱟᱛᱷᱟ, ᱫᱟᱨᱮ ᱨᱮ ᱫᱮᱡ ᱠᱟᱛᱮ ᱠᱚᱸᱜ ᱦᱚᱯᱚᱱ ᱵᱚᱱᱟ ᱦᱚᱯᱚᱱ ᱛᱤᱭᱳᱜ ᱨᱮᱱᱟᱝ ᱠᱟᱛᱷᱟ, ᱟᱡ ᱡᱩᱴᱤ ᱥᱩᱢᱤ, ᱥᱩᱜᱤ, ᱥᱟᱞᱜᱤ ᱮᱢᱟᱱ ᱠᱚ ᱥᱟᱶ ᱠᱩᱞᱦᱤ ᱫᱷᱩᱲᱤ ᱨᱮ ᱚᱲᱟᱜ ᱫᱩᱣᱟᱹᱨ ᱨᱮ ᱫᱟᱠᱟ ᱩᱛᱩ ᱨᱮᱱᱟᱝ ᱠᱟᱛᱷᱟ, ᱦᱟᱨᱟ ᱠᱚᱲᱟ ᱠᱟᱛᱮ ᱜᱟᱛᱮ ᱥᱟᱶᱛᱮ ᱦᱟᱴ ᱯᱚᱨᱚᱵᱽ ᱧᱤᱫᱟᱹ ᱡᱟᱜᱽᱨᱚᱱ ᱫᱟᱬᱟ ᱨᱮᱱᱟᱝ ᱠᱟᱛᱷᱟ ᱠᱚ ᱩᱭᱦᱟᱹᱨ ᱦᱮᱡ ᱟᱫᱮᱭᱟ᱾ ᱫᱟᱬᱟᱱ ᱫᱟᱬᱟᱱ ᱛᱮᱜᱮ ᱥᱳᱢᱵᱟᱨᱤ ᱥᱟᱶ ᱨᱚᱲ ᱞᱟᱸᱫᱟ, ᱢᱚᱱᱮ ᱢᱮᱞ ᱫᱩᱞᱟᱹᱲ, ᱮᱯᱮᱢ ᱪᱟᱯᱟᱞ ᱟᱨ ᱵᱟᱯᱞᱟ᱾ ᱟᱭᱳ ᱵᱟᱵᱟ ᱫᱚ ᱱᱚᱣᱟ ᱜᱮ ᱵᱟᱹᱠᱤᱱ ᱠᱩᱥᱤᱭᱟᱫᱟ᱾ ᱵᱟᱨᱚᱱ ᱠᱮᱫᱮᱭᱟ ᱠᱤᱱ᱾ ᱪᱩᱨᱢᱟᱨ ᱵᱟᱯᱞᱟᱭ ᱨᱮᱱᱟᱜ ᱠᱤᱱ ᱛᱳᱲᱡᱳᱲ ᱠᱮᱫᱟ᱾ ᱢᱮᱱᱠᱷᱟᱱ ᱟᱡ ᱫᱚ ᱵᱟᱭ ᱨᱮᱵᱮᱱ ᱞᱮᱱᱟ᱾ ᱢᱤᱫ ᱫᱤᱱ ᱫᱚ ᱥᱳᱢᱵᱟᱨᱤ ᱜᱮᱭ ᱵᱟᱯᱞᱟ ᱠᱮᱫᱮᱭᱟ᱾ ᱢᱮᱱᱠᱷᱟᱱ ᱟᱡ ᱨᱮᱱ ᱟᱭᱳ ᱵᱟᱵᱟ ᱫᱚ ᱚᱱᱟ ᱵᱟᱯᱞᱟ ᱫᱚ ᱵᱟᱝ ᱠᱤᱱ ᱵᱟᱛᱟᱣ ᱞᱮᱫ ᱜᱮᱭᱟ᱾ ᱥᱳᱢᱵᱟᱨᱤ ᱠᱤᱱ ᱞᱟᱜᱟ ᱛᱩᱫ ᱠᱮᱫᱮᱭᱟ᱾ ᱟᱨ ᱩᱱ ᱠᱷᱚᱱ ᱜᱮ ᱟᱭᱳ ᱵᱟᱵᱟ ᱦᱚᱯᱚᱱ ᱛᱟᱞᱟᱨᱮ ᱧᱟᱞᱟᱜ ᱥᱟᱺᱜᱤᱧ ᱫᱚ ᱥᱤᱨᱡᱟᱹᱣ᱾ ᱥᱳᱢᱵᱟᱨᱤ ᱵᱤᱪᱷᱚᱠ ᱡᱟᱞᱟᱛᱮ ᱚᱲᱟᱜ ᱠᱷᱚᱱᱮ ᱩᱰᱩᱠ ᱪᱟᱞᱟᱣ ᱮᱱᱟ᱾ ᱤᱱᱟᱹ ᱛᱟᱭᱱᱚᱢ ᱢᱤᱫ ᱫᱤᱱ ᱫᱚ ᱥᱳᱱᱟ ᱦᱚᱸ ᱚᱲᱟᱜ ᱠᱷᱚᱱᱮ ᱩᱰᱩᱠ ᱪᱟᱞᱟᱣ ᱮᱱᱟ᱾ ᱛᱟᱭᱱᱚᱢ ᱛᱮ ᱥᱳᱢᱵᱟᱨᱤ ᱟᱨ ᱥᱳᱱᱟ ᱟᱨᱦᱚᱸ ᱠᱤᱱ ᱧᱟᱯᱟᱢ ᱮᱱᱟ᱾ ᱮᱱᱠᱷᱟᱱ ᱟᱺᱜᱤᱨ ᱮᱱᱟ ᱠᱤᱱ ᱱᱟᱢᱟᱞ ᱫᱤᱥᱚᱢ ᱦᱩᱜᱽᱞᱤ ᱛᱮ᱾ ᱟᱨᱦᱚᱸ ᱟᱹᱠᱤᱱ ᱜᱮ ᱡᱩᱨᱤ ᱡᱚᱛᱟ ᱡᱚᱲ ᱯᱟᱣᱨᱟ ᱞᱮᱠᱟ ᱵᱟᱜ ᱵᱟᱠᱩ᱾ ᱟᱺᱜᱤᱨ ᱦᱮᱡ ᱠᱟᱛᱮ ᱦᱟᱛᱚᱢ ᱠᱩᱢᱟᱹᱝ ᱴᱷᱮᱱ ᱠᱤᱱ ᱨᱟᱠᱟᱵ ᱞᱮᱱᱟ᱾ ᱥᱳᱢᱵᱟᱨᱤ ᱨᱮᱱ ᱦᱟᱛᱚᱢ ᱠᱩᱢᱟᱹᱝ ᱛᱟᱹᱠᱤᱱ ᱦᱚᱸ ᱟᱹᱰᱤ ᱞᱟᱦᱟᱨᱮ ᱱᱟᱢᱟᱞ ᱫᱤᱥᱚᱢ ᱱᱚᱣᱟ ᱦᱩᱜᱽᱞᱤ ᱡᱮᱞᱟ ᱨᱮᱠᱤᱱ ᱟᱬᱜᱚ ᱦᱮᱡ ᱟᱠᱟᱱᱟ᱾ ᱮ ᱜᱚᱲᱚᱢᱵᱟ, ᱡᱟᱹᱯᱤᱫ ᱠᱮᱫᱟᱢ ᱥᱮ ᱪᱮᱛᱟ? ᱫᱮ ᱵᱮᱨᱮᱫ ᱢᱮ, ᱫᱟᱠᱟᱧ ᱟᱹᱜᱩ ᱟᱠᱟᱫᱟ᱾ ᱡᱟᱹᱯᱤᱫ ᱫᱚ ᱥᱳᱱᱟ ᱵᱟᱭ ᱡᱟᱹᱯᱤᱫ ᱞᱮᱫ ᱛᱟᱦᱮᱸᱫ᱾ ᱢᱮᱫ ᱠᱤᱱ ᱞᱟᱴᱷᱟ ᱠᱟᱛᱮᱭ ᱛᱷᱤᱨ ᱞᱮᱱᱟ᱾ ᱩᱭᱦᱟᱹᱨ ᱥᱩᱛᱟᱹᱢ ᱥᱟᱵ ᱠᱟᱛᱮ ᱯᱟᱹᱦᱤᱞ ᱵᱤᱫᱟᱹᱞᱮ ᱨᱩᱣᱟᱹᱲ ᱥᱮᱱ ᱞᱮᱱᱟ᱾ ᱢᱮᱱᱠᱷᱟᱱ ᱦᱚᱦᱚ ᱟᱸᱡᱚᱢ ᱠᱟᱛᱮ ᱩᱭᱦᱟᱹᱨ ᱥᱩᱛᱟᱹᱢ ᱟᱪᱠᱟ ᱜᱮ ᱛᱚᱯᱟᱜ ᱮᱱ ᱛᱟᱭᱟ, ᱡᱷᱤᱝ ᱡᱷᱟᱣ ᱮᱱ ᱛᱟᱭᱟ᱾ ᱢᱮᱫ ᱠᱤᱱ ᱵᱮᱸᱜᱮᱫ ᱛᱮᱜᱮ ᱧᱮᱞᱮᱭᱟᱭ ᱥᱨᱟᱵᱚᱱᱤᱭᱟᱜ ᱥᱮᱯᱮᱧ ᱨᱮ ᱛᱷᱟᱹᱨᱤ ᱫᱟᱠᱟ, ᱢᱤᱫ ᱛᱤ ᱨᱮ ᱞᱚᱴᱟ ᱫᱟᱜ ᱥᱟᱵ ᱠᱟᱛᱮ ᱛᱤᱸᱜᱩ ᱟᱠᱟᱱᱟ᱾ ᱥᱳᱱᱟᱭ ᱢᱮᱱ ᱠᱮᱫᱟ, "ᱨᱮᱭᱟᱲ ᱠᱟᱸᱰᱟ, ᱠᱟᱹᱢᱤ ᱛᱮᱦᱮᱧ ᱫᱚ ᱵᱟᱢ ᱥᱮᱱ ᱞᱮᱱ ᱫᱚ?" ᱥᱨᱟᱵᱚᱱᱤᱭ ᱢᱮᱱ ᱠᱮᱫᱟ, "ᱥᱴᱮᱥᱚᱱ ᱠᱷᱚᱱᱤᱧ ᱨᱩᱣᱟᱹᱲ ᱦᱮᱡ ᱮᱱᱟ ᱜᱚᱢᱵᱟ᱾ ᱞᱟᱭᱤᱱ ᱨᱮ ᱪᱮᱫ ᱪᱚᱝ ᱢᱤᱫᱴᱟᱝ ᱡᱷᱟᱢᱮᱞᱟ ᱦᱩᱭ ᱟᱠᱟᱱᱟ, ᱜᱟᱹᱰᱤ ᱠᱚ ᱵᱟᱝ ᱪᱟᱞᱟᱜ ᱠᱟᱱᱟ᱾ ᱢᱟ ᱵᱮᱨᱮᱫ ᱢᱮ, ᱟᱹᱵᱩᱠᱚᱜ ᱢᱮ, ᱫᱟᱠᱟᱧ ᱟᱹᱜᱩ ᱟᱠᱟᱫᱟ, ᱡᱚᱢ ᱢᱮ᱾" ᱱᱩᱭ ᱜᱚᱲᱚᱢ ᱛᱮᱫ ᱠᱩᱲᱤ ᱥᱨᱟᱵᱚᱱᱤ ᱜᱮ ᱥᱳᱱᱟ ᱦᱟᱲᱟᱢ ᱫᱚ ᱟᱹᱰᱤ ᱟᱫᱚᱨ ᱠᱟᱛᱮ ᱨᱮᱭᱟᱲ ᱠᱟᱸᱰᱟᱭ ᱧᱩᱛᱩᱢ ᱟᱠᱟᱫᱮᱭᱟ᱾ ᱨᱮᱭᱟᱲ ᱠᱟᱸᱰᱟ ᱥᱨᱟᱵᱚᱱᱤ ᱫᱚ ᱨᱮᱞ ᱚᱯᱷᱤᱥ ᱨᱮᱭ ᱠᱟᱹᱢᱤᱭᱟ᱾ ᱠᱳᱞᱠᱟᱛᱟ ᱨᱮ ᱛᱟᱭ ᱚᱯᱷᱤᱥ᱾ ᱥᱳᱱᱟ ᱦᱟᱲᱟᱢ ᱵᱮᱨᱮᱫ ᱠᱟᱛᱮ ᱫᱟᱠᱟ ᱡᱚᱢᱮ ᱫᱷᱩᱨᱟᱹᱣ᱾ ᱥᱟᱢᱟᱝ ᱨᱮ ᱫᱩᱲᱩᱵ ᱮᱱᱟᱭ ᱥᱨᱟᱵᱚᱱᱤ᱾ ᱚᱱᱠᱟᱱ ᱡᱚᱠᱷᱮᱡ ᱜᱮ ᱥᱩᱨ ᱥᱩᱨ ᱛᱮ ᱯᱟᱨᱚᱢᱚᱜ ᱠᱟᱱ ᱛᱟᱦᱮᱸᱫ ᱢᱟᱨᱟᱝ ᱦᱚᱯᱚᱱ᱾ ᱧᱮᱞ ᱠᱟᱛᱮ ᱟᱪᱠᱟ ᱜᱮ ᱨᱩᱦᱮᱫ ᱜᱚᱫ ᱠᱮᱫᱟ᱾ "ᱟᱨᱦᱚᱸ ᱩᱱᱤ ᱦᱟᱲᱟᱢ ᱡᱚᱢᱟᱜ ᱮᱢ ᱮᱢ ᱠᱟᱣᱫᱮᱭᱟ? ᱡᱚᱢᱟᱜ ᱜᱮ ᱮᱸᱜᱟᱛ ᱩᱱᱤ ᱫᱚ ᱟᱞᱚᱯᱮ ᱮᱢᱟᱭᱟ᱾" ᱢᱟᱨᱟᱝ ᱦᱚᱯᱚᱱ ᱨᱟᱹᱜᱤ ᱛᱮ ᱨᱳᱦᱮᱫ ᱨᱳᱦᱮᱫ ᱛᱮ ᱯᱟᱨᱚᱢ ᱪᱟᱞᱟᱣ ᱮᱱᱟ᱾ ᱨᱳᱦᱮᱫ ᱟᱸᱡᱚᱢ ᱠᱟᱛᱮ ᱥᱳᱱᱟ ᱦᱟᱲᱟᱢᱟᱜ ᱞᱟᱯᱮᱫ ᱫᱟᱠᱟ ᱠᱚᱯᱮᱫ ᱨᱮᱜᱮ ᱛᱟᱦᱮᱸᱭᱮᱱᱟ᱾ ᱢᱚᱱᱮ ᱦᱩᱭᱮᱱ ᱛᱟᱭᱟ ᱡᱷᱚᱛᱚ ᱫᱟᱠᱟ ᱜᱮ ᱢᱤᱫ ᱰᱚᱸᱰᱮᱠ ᱛᱮ ᱦᱟᱲᱦᱟᱫ ᱪᱟᱵᱟᱭᱮᱱᱟ᱾ ᱟᱨ ᱤᱱᱟᱹ ᱛᱮᱜᱮ ᱪᱟᱯᱚ ᱨᱮᱱᱟᱜ ᱫᱟᱠᱟ ᱠᱚᱦᱚᱸ ᱪᱟᱯᱚ ᱨᱮᱜᱮ ᱛᱟᱦᱮᱸᱭᱮᱱᱟ᱾ ᱨᱮᱭᱟᱲ ᱠᱟᱸᱰᱟᱭ ᱢᱮᱱ ᱠᱮᱫᱟ, "ᱵᱟᱵᱟ ᱫᱚᱭ ᱚᱱᱠᱟᱱ ᱜᱮᱭᱟ ᱜᱚᱲᱚᱢ ᱵᱟ, ᱟᱢ ᱫᱚ ᱡᱚᱢ ᱢᱮ ᱢᱟ᱾" ᱢᱟᱨᱟᱝ ᱦᱚᱯᱚᱱᱟᱜ ᱱᱚᱝᱠᱟ ᱨᱳᱦᱮᱫ ᱛᱮᱦᱮᱧ ᱱᱟᱣᱟ ᱫᱚ ᱵᱟᱝ ᱠᱟᱱᱟ᱾ ᱡᱟᱭ ᱞᱟᱸᱜᱟ ᱟᱠᱟᱱ, ᱵᱚᱨᱟᱵᱚᱨ ᱜᱮ ᱱᱚᱝᱠᱟ ᱨᱳᱦᱮᱫ ᱫᱚ ᱥᱟᱦᱟᱣ ᱦᱩᱭ ᱟᱠᱟᱱ ᱛᱟᱭᱟ᱾ ᱢᱟᱨᱟᱝ ᱦᱚᱯᱚᱱ ᱪᱮᱫᱟᱜ ᱮ ᱨᱳᱦᱮᱫ ᱮᱫᱟ, ᱚᱱᱟ ᱨᱮᱱᱟᱜ ᱦᱚᱸ ᱢᱤᱫᱴᱟᱝ ᱱᱟᱜᱟᱢ ᱢᱮᱱᱟᱜᱼᱟ᱾ ᱚᱱᱟ ᱫᱚ ᱱᱚᱜᱼᱚᱭ ᱱᱚᱝᱠᱟ᱾ ᱟᱸᱜᱤᱨ ᱠᱟᱛᱮ ᱯᱟᱹᱦᱤᱞ ᱥᱳᱱᱟ ᱦᱟᱲᱟᱢ ᱛᱟᱹᱠᱤᱱ ᱦᱟᱛᱚᱢ ᱠᱩᱢᱟᱹᱝ ᱴᱷᱮᱱ ᱠᱤᱱ ᱛᱟᱦᱮᱸᱭᱮᱱᱟ᱾ ᱛᱟᱭᱱᱚᱢ ᱛᱮ ᱠᱤᱥᱟᱹᱬ ᱥᱟᱶ ᱜᱟᱞᱢᱟᱨᱟᱣ ᱠᱟᱛᱮ ᱠᱤᱥᱟᱹᱬᱟᱜ ᱯᱩᱠᱷᱨᱤ ᱞᱟᱴᱟ ᱢᱟᱜ ᱯᱷᱟᱨᱪᱟ ᱠᱟᱛᱮ ᱚᱸᱰᱮ ᱜᱮ ᱚᱲᱟᱜ ᱫᱩᱣᱟᱹᱨ ᱠᱤᱱ ᱵᱮᱱᱟᱣ ᱠᱮᱫᱟ᱾ ᱛᱮᱭᱟᱨ ᱨᱟᱠᱟᱵ ᱠᱮᱫᱟ ᱠᱤᱱ ᱦᱩᱰᱤᱧ ᱥᱚᱝᱥᱟᱨ᱾ ᱚᱱᱟ ᱥᱚᱝᱥᱟᱨ ᱰᱟᱹᱨ ᱯᱟᱞᱟ ᱯᱟᱥᱱᱟᱣ ᱠᱟᱛᱮ ᱢᱟᱨᱟᱝ ᱮᱱᱟ᱾ ᱯᱮ ᱠᱚᱲᱟ, ᱯᱮ ᱠᱩᱲᱤᱭᱟᱛᱮ ᱥᱚᱱᱟᱛᱚᱱ ᱥᱚᱝᱥᱟᱨ ᱵᱟᱨᱟᱦᱤ ᱛᱮ ᱱᱚᱝᱠᱟᱭ ᱛᱚᱞ ᱮᱱᱟ ᱡᱮ ᱡᱟᱱᱟᱢ ᱫᱤᱥᱚᱢ ᱫᱚᱭ ᱦᱤᱲᱤᱧ ᱩᱛᱟᱹᱨ ᱠᱮᱫᱟ᱾ ᱧᱮᱞ ᱧᱮᱞ ᱛᱮᱜᱮ ᱟᱹᱰᱤ ᱩᱛᱟᱹᱨ ᱥᱮᱨᱢᱟ ᱯᱟᱨᱚᱢ ᱪᱟᱞᱟᱣ ᱮᱱᱟ᱾ ᱟᱨᱦᱚᱸ ᱟᱢᱫᱟ ᱦᱚᱲ ᱫᱤᱥᱚᱢ ᱠᱷᱚᱱ ᱦᱮᱡ ᱠᱟᱛᱮ ᱥᱚᱱᱟ ᱦᱟᱲᱟᱢᱟᱜ ᱚᱲᱟᱜ ᱥᱩᱨ ᱠᱚᱨᱮ ᱠᱚ ᱚᱲᱟᱜ ᱠᱮᱫᱟ᱾ ᱫᱤᱱ ᱫᱤᱱ ᱛᱮ ᱚᱱᱟ ᱯᱩᱠᱷᱨᱤ ᱯᱟᱲ ᱨᱮᱱᱟᱝ ᱦᱩᱰᱤᱧ ᱟᱛᱳ ᱜᱮ ᱟᱹᱰᱤ ᱢᱟᱨᱟᱝ ᱮᱱᱟ᱾ ᱧᱩᱛᱩᱢ ᱮᱱᱟ ᱥᱚᱱᱟ ᱯᱩᱠᱷᱨᱤ᱾ ᱱᱚᱣᱟ ᱥᱚᱱᱟ ᱯᱩᱠᱷᱨᱤ ᱟᱛᱳ ᱨᱮᱱ ᱢᱟᱹᱡᱷᱤ ᱫᱚᱭ ᱦᱩᱭ ᱮᱱᱟ ᱥᱚᱱᱟ ᱜᱮ᱾ ᱥᱚᱱᱟ ᱯᱩᱠᱷᱨᱤ ᱨᱮᱱᱟᱝ ᱢᱟᱭᱟ ᱛᱚᱯᱟᱜ ᱠᱟᱛᱮ ᱥᱚᱱᱟ ᱟᱫᱚ ᱵᱟᱭ ᱨᱩᱣᱟᱹᱲ ᱞᱮᱱᱟ᱾ ᱫᱤᱥᱚᱢ ᱨᱮᱱᱟᱝ ᱦᱟᱥᱟ ᱡᱟᱭᱜᱟ ᱦᱚᱸ ᱵᱟᱭ ᱩᱰᱩᱠ ᱞᱮᱫᱟ᱾ ᱚᱱᱟ ᱠᱷᱟᱹᱛᱤᱨ ᱜᱮ ᱦᱚᱯᱚᱱ ᱠᱚᱣᱟᱜ ᱫᱚ ᱟᱡ ᱪᱮᱛᱟᱱ ᱨᱮ ᱨᱟᱹᱜᱤ᱾ ᱦᱟᱨᱟ ᱠᱟᱛᱮ ᱢᱟᱨᱟᱝ ᱦᱚᱯᱚᱱ ᱫᱚ ᱵᱟᱵᱟᱣᱟᱜ ᱦᱟᱥᱟ ᱩᱰᱩᱠᱮ ᱨᱤᱠᱟᱹ ᱞᱮᱫ ᱜᱮᱭᱟ᱾ ᱟᱹᱰᱤ ᱫᱷᱟᱣ ᱜᱮ ᱵᱟᱵᱟ ᱤᱫᱤ ᱠᱟᱛᱮ ᱫᱤᱥᱚᱢᱮ ᱥᱮᱱ ᱞᱮᱱᱟ ᱦᱟᱥᱟ ᱵᱷᱟᱜᱽ᱾ ᱢᱮᱱᱠᱷᱟᱱ ᱟᱡ ᱢᱟᱨᱟᱝᱵᱟ ᱛᱮᱠᱚ ᱫᱚ ᱦᱟᱥᱟ ᱵᱷᱟᱜᱽ ᱫᱚ ᱵᱟᱝ ᱠᱚ ᱨᱮᱵᱮᱱ ᱟᱠᱟᱱᱟ᱾ ᱩᱱᱠᱩᱣᱟᱜ ᱠᱟᱛᱷᱟ, "ᱟᱯᱮ ᱫᱚ ᱱᱟᱢᱟᱞ ᱵᱟᱥᱤᱱᱫᱟ ᱠᱟᱛᱮ ᱢᱮᱱᱟᱜ ᱯᱮᱭᱟ, ᱱᱟᱢᱟᱞ ᱨᱮᱜᱮ ᱛᱟᱦᱮᱱ ᱯᱮ, ᱦᱟᱥᱟ ᱵᱤᱥᱚᱭ ᱫᱚ ᱵᱟᱝᱞᱮ ᱟᱲᱟᱜᱟ᱾" ᱦᱟᱥᱟ ᱡᱚᱠᱷᱚᱱ ᱵᱟᱝ ᱧᱟᱢ ᱞᱮᱱ ᱜᱮᱭᱟ, ᱢᱟᱨᱟᱝ ᱦᱚᱯᱚᱱ ᱫᱚ ᱠᱳᱨᱴ ᱨᱮ ᱢᱟᱢᱞᱟ ᱨᱮᱱᱟᱜ ᱠᱟᱛᱷᱟᱭ ᱢᱮᱱ ᱞᱮᱫᱟ᱾ ᱢᱮᱱᱠᱷᱟᱱ ᱥᱚᱱᱟ ᱩᱱ ᱡᱚᱠᱷᱚᱱ ᱵᱚᱭᱦᱟ ᱠᱚ ᱥᱟᱶ ᱢᱟᱢᱞᱟ ᱦᱟᱥᱟ ᱦᱟᱛᱟᱣ ᱜᱟᱱ ᱠᱚᱜᱼᱟ᱾ ᱥᱚᱱᱟ ᱦᱟᱲᱟᱢᱟᱜ ᱡᱚᱢ ᱦᱩᱭ ᱞᱮᱱᱠᱷᱟᱱ ᱛᱤ ᱟᱹᱵᱩᱠ ᱯᱷᱟᱨᱪᱟᱭᱮᱱᱟ᱾ ᱨᱮᱭᱟᱲ ᱠᱟᱸᱰᱟ ᱥᱟᱹᱠᱲᱤ ᱩᱞᱭᱟᱹᱣ ᱩᱞᱭᱟᱹᱣ ᱛᱮ ᱢᱮᱱ ᱠᱮᱫᱟᱭ, "ᱵᱟᱵᱟᱣᱟᱜ ᱠᱟᱛᱷᱟ ᱫᱚ ᱟᱞᱚᱢ ᱥᱟᱵᱟ ᱜᱚᱲᱚᱢ ᱵᱟ᱾ ᱩᱱᱠᱩ ᱡᱩᱫᱤ ᱡᱚᱢᱟᱜ ᱵᱟᱠᱚ ᱮᱢᱟᱢᱟ, ᱤᱧᱤᱧ ᱮᱢᱟᱢᱟ᱾ ᱵᱟᱠᱚ ᱡᱚᱛᱚᱱ ᱢᱮᱭᱟ, ᱤᱧᱤᱧ" ᱠᱟᱹᱢᱤ ᱠᱷᱚᱱ ᱨᱩᱣᱟᱹᱲ ᱡᱚᱠᱷᱮᱡ ᱟᱯᱮᱞ, ᱞᱮᱵᱩ, ᱠᱟᱭᱨᱟ ᱵᱤᱞᱤ ᱮᱢᱟᱱ ᱠᱚᱭ ᱟᱹᱜᱩ ᱛᱚᱨᱟ ᱟᱭᱟ᱾ ᱨᱩᱣᱟᱹ ᱨᱟᱵᱟᱝ ᱨᱮᱭ ᱨᱟᱱᱮᱭᱟ, ᱥᱮᱵᱟ ᱡᱚᱛᱚᱱᱮᱭᱟ᱾ ᱟᱨ ᱟᱭᱳ ᱵᱟᱵᱟ ᱛᱟᱠᱚ ᱠᱚ ᱮᱜᱮᱨ ᱨᱳᱦᱮᱫ ᱞᱮᱠᱷᱟᱱ ᱫᱩᱜᱮᱭᱟᱭ᱾ ᱥᱚᱱᱟ ᱦᱟᱲᱟᱢ ᱥᱨᱟᱵᱚᱱᱤᱭᱟᱜ ᱠᱟᱛᱷᱟᱭ ᱵᱷᱟᱹᱵᱤᱛ ᱮᱱᱟ᱾ ᱢᱚᱱᱮ ᱢᱚᱱᱮ ᱛᱮᱭ ᱢᱮᱱ ᱠᱮᱫᱟ, ᱱᱩᱭ ᱠᱩᱲᱤ ᱜᱤᱫᱽᱨᱟᱹ ᱚᱞᱚᱜ ᱯᱟᱲᱦᱟᱣᱮ ᱥᱮᱬᱟ ᱟᱠᱟᱫ ᱛᱮ ᱚᱱᱛᱚᱨ ᱢᱚᱱᱮ ᱨᱤᱞᱟᱹᱢᱟᱞᱟ ᱥᱟᱯᱷᱟ ᱟᱠᱟᱱ ᱛᱟᱭᱟ᱾ ᱦᱚᱲ ᱞᱟᱹᱜᱤᱫ ᱛᱮ ᱩᱱᱤᱭᱟᱜ ᱢᱚᱱᱮ ᱡᱤᱣᱤ ᱫᱟᱭᱟ ᱫᱩᱞᱟᱹᱲ ᱛᱮ ᱯᱮᱨᱮᱡ ᱟᱠᱟᱱ ᱛᱟᱭᱟ᱾ ᱪᱮᱫᱟᱜ ᱢᱚᱱᱮ ᱵᱟᱝ ᱥᱟᱯᱷᱟᱜ ᱛᱟᱭᱟ? ᱩᱱᱤ ᱫᱚ ᱚᱞᱚᱜ ᱟᱹᱠᱤᱞ ᱛᱮᱭ ᱢᱟᱨᱥᱟᱞ ᱟᱠᱟᱱ ᱫᱚ᱾ ᱦᱟᱱᱮ ᱡᱮ ᱜᱤᱫᱽᱨᱟᱹ ᱵᱤᱫᱟᱹᱞ ᱠᱷᱚᱱ ᱯᱩᱛᱷᱤ ᱥᱟᱶ ᱮ ᱜᱟᱛᱮ ᱟᱠᱟᱱ, ᱛᱮᱦᱮᱧ ᱦᱚᱸ ᱚᱱᱟ ᱜᱟᱛᱮ ᱫᱚ ᱵᱟᱝ ᱵᱷᱟᱸᱜᱚᱲ ᱟᱠᱟᱱ ᱛᱟᱭᱟ, ᱵᱚᱨᱚᱝ ᱪᱚ ᱵᱟᱹᱲᱛᱤ ᱟᱠᱟᱱ ᱛᱟᱭᱟ᱾ ᱱᱤᱛᱚᱜ ᱫᱚ ᱟᱨ ᱢᱤᱫᱴᱟᱝ ᱜᱟᱛᱮ ᱧᱟᱢᱟᱭ ᱠᱷᱟᱱ ᱜᱮ ᱯᱮᱨᱮᱡᱚᱜᱼᱟᱭ᱾ ᱩᱱᱤ ᱫᱚ ᱪᱷᱟᱛᱟ ᱫᱟᱨᱮ, ᱡᱤᱭᱚᱱ ᱡᱩᱨᱤ᱾ ᱱᱚᱣᱟ ᱠᱚ ᱠᱟᱛᱷᱟ ᱵᱷᱟᱹᱵᱤᱛ ᱵᱷᱟᱹᱵᱤᱛ ᱛᱮᱜᱮ ᱥᱚᱱᱟ ᱦᱟᱲᱟᱢ ᱫᱚ ᱢᱮᱫ ᱠᱤᱱᱮ ᱞᱟᱴᱷᱟ ᱠᱮᱫᱟ᱾ ᱠᱟᱹᱦᱱᱤ ᱯᱮ ᱟᱸᱡᱚᱢ ᱠᱮᱫ ᱛᱟᱵᱚᱱᱟ᱾ ᱠᱟᱹᱦᱱᱤ ᱫᱚᱭ ᱞᱟᱹᱭ ᱠᱮᱫᱟ ᱡᱚᱢᱟᱫᱟᱨ ᱠᱤᱥᱠᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱥᱟᱶᱦᱮᱫ ᱟᱠᱷᱲᱟ ᱠᱮᱸᱫᱽᱨᱤ ᱨᱮ ᱚᱱᱚᱬᱦᱮ᱾ ᱚᱱᱚᱬᱦᱮ ᱫᱚᱭ ᱚᱬᱦᱮᱭᱮᱫᱟᱭ ᱡᱚᱜᱚᱱᱱᱟᱛᱷ ᱥᱚᱨᱮᱱ᱾ ᱤᱧᱟᱹᱜ ᱯᱳᱭᱞᱳ ᱚᱱᱚᱬᱦᱮ, ᱥᱚᱥᱟᱱ ᱨᱮᱱᱟᱜ ᱦᱚᱨ᱾ ᱛᱤᱸᱜᱩ ᱟᱠᱟᱱᱟᱹᱧ ᱫᱚᱵᱟᱹᱴᱤ ᱨᱮ, ᱯᱤᱲᱦᱤ ᱨᱮᱱᱟᱜ ᱫᱚᱵᱟᱹᱴᱤ ᱨᱮ᱾ ᱢᱤᱫ ᱩᱢᱮᱨ ᱵᱤᱞᱤ ᱵᱩᱰᱷᱤ, ᱩᱵ ᱛᱟᱭ ᱦᱟᱴ ᱵᱟᱦᱟ ᱵᱟᱨᱟᱠ, ᱦᱚᱲᱢᱚ ᱛᱟᱭ ᱵᱤᱞᱤ ᱥᱚᱥᱚ ᱨᱚᱦᱚᱲ, ᱩᱢᱮᱨ ᱜᱮᱢᱮᱨ ᱛᱮ ᱰᱟᱸᱰᱟ ᱛᱟᱭ ᱠᱩᱡᱩ, ᱢᱮᱫ ᱠᱤᱱᱤ ᱨᱮ ᱥᱟᱺᱜᱤᱧ ᱨᱮᱱᱟᱜ ᱟᱺᱰᱤᱡ, ᱴᱷᱮᱸᱜᱟ ᱛᱤᱨᱩᱵ ᱛᱤᱨᱩᱵ ᱛᱤᱸᱜᱩᱭᱮᱱᱟᱭ ᱤᱧ ᱥᱩᱨ ᱨᱮ᱾ ᱠᱩᱞᱤ ᱠᱤᱫᱤᱧᱟᱭ, "ᱵᱟᱹᱵᱩ, ᱥᱚᱥᱟᱱ ᱨᱮᱱᱟᱜ ᱦᱚᱨ ᱫᱚ ᱚᱠᱟ ᱥᱮᱫ? ᱚᱠᱟ ᱦᱚᱨ ᱛᱤᱧ ᱥᱮᱱᱚᱜ ᱥᱚᱥᱟᱱ ᱥᱮᱫ?" ᱠᱚᱭᱚᱜ ᱠᱤᱫᱟᱹᱧ ᱥᱟᱱᱟᱢ ᱯᱟᱦᱴᱟ, ᱛᱤᱨᱩᱵ ᱠᱤᱫᱟᱹᱧ ᱵᱚᱦᱚᱜ᱾ ᱢᱮᱛᱟᱫᱤᱭᱟᱹᱧ, "ᱜᱚᱲᱚᱢ ᱟᱭᱩ, ᱵᱟᱰᱟᱭ ᱵᱟᱹᱱᱩᱜ ᱥᱚᱥᱟᱱ ᱨᱮᱱᱟᱜ ᱦᱚᱨ᱾" ᱟᱸᱡᱚᱢ ᱠᱟᱛᱮ ᱤᱧᱟᱹᱜ ᱠᱟᱛᱷᱟ, ᱡᱩᱨᱩᱞ ᱢᱮᱫ ᱠᱤᱱ ᱟᱨᱦᱚᱸ ᱡᱩᱨᱩᱞᱮᱱ, ᱢᱩᱞᱤᱱ ᱢᱮᱫᱦᱟ ᱛᱟᱹᱦᱩ ᱜᱚᱥᱚᱭᱮᱱ, ᱡᱷᱚᱞᱮ ᱡᱚᱦᱟ ᱟᱨᱦᱚᱸ ᱡᱷᱚᱞᱮᱭᱮᱱ, ᱠᱚᱭᱚᱜ ᱠᱮᱫᱟᱭ ᱤᱧ ᱥᱮᱫ ᱯᱟᱞᱟᱜ ᱯᱩᱞᱩᱜ, ᱢᱮᱱ ᱠᱮᱫᱟᱭ ᱴᱷᱮᱸᱜᱟ ᱛᱤᱨᱩᱵ ᱛᱤᱨᱩᱵ, "ᱚᱠᱚᱭᱟᱜ ᱦᱚᱸ ᱵᱟᱰᱟᱭ ᱵᱟᱹᱱᱩᱜ ᱛᱟᱯᱮ ᱥᱚᱥᱟᱱ ᱨᱮᱱᱟᱜ ᱦᱚᱨ?" ᱢᱚᱦᱲᱟᱭᱮᱱᱟᱭ ᱥᱟᱢᱟᱝ ᱥᱮᱱᱟᱜ ᱦᱚᱨ ᱛᱮ, ᱰᱤᱠᱚ ᱰᱚᱠᱚ ᱴᱷᱮᱸᱜᱟ ᱛᱤᱨᱩᱵ ᱛᱤᱨᱩᱵ᱾ ᱠᱚᱭᱚᱜ ᱠᱟᱹᱫᱟᱹᱧ ᱦᱟᱦᱟᱲᱟᱜ ᱥᱟᱺᱦᱤᱡ, ᱡᱟᱦᱟᱸ ᱦᱚᱨ ᱛᱮ ᱛᱟᱲᱟᱢ ᱥᱮᱱ ᱮᱱ, ᱚᱠᱛᱚ ᱨᱮᱱᱟᱜ ᱥᱟᱢᱟᱝ ᱥᱮᱱᱟᱜ ᱦᱚᱨ, ᱚᱱᱟ ᱦᱚᱨ ᱜᱤᱧ ᱠᱚᱭᱚᱜ ᱦᱟᱯᱮ ᱠᱟᱫ᱾ ᱤᱧᱟᱹᱜ ᱫᱚᱥᱟᱨ ᱚᱱᱚᱬᱦᱮ, ᱦᱮᱸᱫᱮ ᱯᱩᱥᱤ᱾ ᱥᱩᱜᱩᱢ ᱥᱩᱜᱩᱢ ᱧᱩᱛᱟᱹᱛ ᱧᱤᱫᱟᱹ ᱨᱮ ᱡᱩᱨᱩᱞ ᱡᱩᱨᱩᱞ ᱦᱮᱸᱫᱮ ᱯᱩᱥᱤᱭᱟᱜ ᱢᱮᱫ ᱧᱮᱞᱛᱮ ᱟᱭᱢᱟ ᱦᱚᱲᱟᱜ ᱢᱚᱱᱮ ᱨᱮ ᱥᱤᱨᱡᱟᱹᱣᱚᱜ ᱫᱷᱟᱫᱚᱥ, ᱵᱚᱛᱚᱨ, ᱦᱤᱫᱤᱡ᱾ ᱯᱩᱥᱤ ᱫᱚ ᱵᱟᱝ, ᱢᱟᱹᱱᱢᱤ᱾ ᱢᱟᱹᱱᱢᱤ ᱜᱮ ᱯᱩᱥᱤ ᱪᱮᱱᱛᱮ ᱧᱤᱫᱟᱹ ᱠᱚ ᱫᱟᱬᱟᱱ᱾ ᱦᱚᱲᱟᱜ ᱤᱱᱵᱚᱨᱚ ᱠᱚ ᱠᱷᱚᱞᱟᱣ ᱩᱰᱩᱠ, ᱚᱲᱟᱜ ᱚᱲᱟᱜ ᱨᱳᱜᱽ ᱠᱚ ᱟᱥᱮᱱ᱾ ᱟᱭᱢᱟ ᱦᱚᱲᱟᱜ ᱜᱮ ᱢᱮᱱᱟᱜ ᱯᱟᱹᱛᱭᱟᱹᱣ, ᱦᱚᱲᱟᱜ ᱜᱚᱡ ᱵᱟᱧᱪᱟᱣ ᱩᱱᱠᱩ ᱪᱮᱛᱟᱱ, ᱱᱚᱣᱟ ᱯᱟᱹᱛᱭᱟᱹᱣ ᱢᱮᱱᱟᱜ ᱥᱮᱫᱟᱭ ᱠᱷᱚᱱ᱾ ᱱᱟᱦᱟᱜ ᱦᱚᱲ ᱠᱚ ᱟᱹᱠᱤᱞᱚᱜ ᱠᱟᱱ, ᱚᱱᱟ ᱯᱟᱹᱛᱭᱟᱹᱣ ᱦᱚᱲᱟᱜ ᱪᱟᱵᱟᱜ ᱠᱟᱱ, ᱯᱩᱥᱤ ᱧᱮᱞᱛᱮ ᱵᱟᱠᱚ ᱫᱷᱟᱫᱚᱥᱚᱜ ᱠᱟᱱ᱾ ᱱᱚᱣᱟ ᱦᱩᱫᱤᱥ ᱫᱤᱥᱟᱹ ᱠᱟᱛᱮ ᱱᱟᱦᱟᱜ ᱥᱟᱱᱟᱢ ᱯᱩᱥᱤ, ᱴᱷᱤᱠ ᱯᱩᱥᱤ ᱫᱚ ᱵᱟᱝ, ᱯᱩᱥᱤ ᱪᱤᱱᱛᱮ ᱥᱟᱱᱟᱢ ᱢᱟᱹᱱᱢᱤ ᱵᱤᱨ ᱯᱟᱠᱟᱲ ᱨᱮᱠᱚ ᱰᱮᱨᱟᱣ ᱟᱠᱟᱱ᱾ ᱵᱤᱨ ᱯᱟᱠᱟᱲ ᱨᱮᱱ ᱩᱱᱠᱩ ᱦᱮᱸᱫᱮ ᱯᱩᱥᱤ ᱢᱟᱹᱱᱢᱤ ᱪᱤᱱᱛᱮ ᱧᱤᱫᱟᱹ ᱠᱚ ᱫᱟᱬᱟᱱ, ᱚᱲᱟᱜ ᱚᱲᱟᱜ ᱡᱚᱢᱟᱜ ᱠᱚ ᱡᱟᱨᱯᱟᱭ, ᱥᱚᱯᱚᱦᱚᱫ ᱞᱟᱹᱜᱤᱫ ᱛᱮ ᱫᱟᱧᱡ ᱠᱚ ᱡᱟᱹᱨᱤ, ᱵᱟᱝ ᱞᱮᱠᱷᱟᱱᱮᱢ ᱟᱢ ᱫᱚ ᱵᱟᱹᱭᱨᱤ, ᱵᱚᱦᱚᱜ ᱟᱢᱟᱜ ᱠᱩᱴᱟᱹᱢ ᱰᱟᱹᱝᱨᱤ᱾ ᱯᱩᱥᱤᱭᱟᱜ ᱵᱚᱛᱚᱨ ᱛᱮ, ᱴᱷᱤᱠ ᱯᱩᱥᱤ ᱫᱚ ᱵᱟᱝ, ᱦᱮᱸᱫᱮ ᱯᱩᱥᱤ ᱪᱤᱱᱛᱮ ᱢᱟᱹᱱᱢᱤ, ᱡᱚᱝᱜᱚᱞ ᱢᱚᱦᱚᱞ ᱦᱚᱲ ᱦᱤᱴᱟᱹᱝ ᱡᱷᱟᱲᱟᱝ, ᱥᱟᱹᱜᱟᱹᱭ ᱥᱟᱱᱟᱢ ᱵᱚᱠᱚᱞ ᱵᱮᱸᱰᱟᱝ, ᱵᱚᱛᱚᱨ ᱛᱮ ᱫᱷᱟᱫᱚᱥ ᱛᱮ ᱯᱩᱭᱩᱞ ᱯᱩᱭᱩᱞ, ᱜᱷᱟᱨᱚᱸᱡᱽ ᱥᱟᱱᱟᱢ ᱵᱚᱠᱚᱞ ᱫᱷᱚᱸᱜᱚᱞ ᱯᱷᱚᱥᱚᱞ᱾ ᱧᱤᱫᱟᱹ ᱠᱷᱟᱱ ᱜᱮ ᱚᱸᱰᱮ ᱪᱟᱢᱟᱞ ᱪᱩᱢᱩᱞ, ᱚᱲᱟᱜ ᱫᱩᱣᱟᱹᱨ ᱨᱮ ᱛᱤᱸᱜᱩᱱ ᱦᱮᱸᱫᱮ ᱩᱢᱩᱞ, ᱟᱹᱱ ᱟᱹᱨᱤ ᱚᱸᱰᱮ ᱫᱷᱩᱞᱟᱹᱴ ᱟᱠᱟᱱ, ᱠᱟᱴᱷᱟ ᱡᱟᱱᱣᱟᱨ ᱟᱹᱨᱤ ᱡᱟᱹᱨᱤ ᱟᱠᱟᱱ, ᱥᱚᱞᱚᱜ ᱵᱚᱠᱚᱜ ᱡᱤᱣᱤ ᱞᱚ ᱛᱟᱨᱟ, ᱵᱟᱧᱪᱟᱣ ᱛᱟᱦᱮᱱ ᱜᱮ ᱚᱸᱰᱮ ᱵᱮᱡᱷᱟ ᱠᱟᱭᱨᱟ᱾ ᱴᱷᱮᱸᱜᱟ ᱢᱟᱱᱛᱟᱨ, ᱤᱧᱟᱹᱜ ᱛᱮᱥᱟᱨ ᱚᱱᱚᱬᱦᱮ᱾ ᱢᱤᱫᱴᱟᱝ ᱴᱷᱮᱸᱜᱟ ᱚᱲᱟᱜ ᱠᱩᱱ ᱨᱮ ᱴᱮᱸᱰᱟᱨ ᱤᱧᱟᱹᱜ ᱞᱮᱴᱠᱟ ᱵᱤᱫᱟᱹᱞ ᱠᱷᱚᱱ᱾ ᱤᱧ ᱟᱭᱤ ᱢᱮᱱ ᱞᱮᱫᱟ, ᱠᱷᱟᱹᱞᱤ ᱴᱷᱮᱸᱜᱟ ᱫᱚ ᱵᱟᱝ, ᱴᱷᱮᱸᱜᱟ ᱢᱟᱱᱛᱟᱨ᱾ ᱡᱟᱦᱟᱸ ᱛᱤᱱ ᱫᱤᱱ ᱠᱟᱹᱴᱤᱡ ᱤᱧ ᱛᱟᱦᱮᱸ ᱠᱟᱱ, ᱩᱱ ᱫᱤᱱ ᱚᱱᱟ ᱴᱷᱮᱸᱜᱟ ᱢᱟᱱᱛᱟᱨ ᱠᱚᱭᱚᱜ ᱟᱠᱟᱫᱤᱧ ᱞᱮᱠᱟᱧ ᱟᱹᱭᱠᱟᱹᱣ ᱛᱟᱦᱮᱸ᱾ ᱤᱧᱟᱹᱜ ᱥᱟᱱᱟᱢᱟᱜ ᱜᱮᱭ ᱛᱩᱱᱠᱷᱤᱭ ᱛᱟᱦᱮᱸ, ᱴᱷᱤᱠ ᱥᱟᱺᱦᱤᱡ ᱯᱟᱲᱦᱟᱜ ᱠᱟᱹᱱᱟᱹᱧ ᱥᱮ ᱵᱟᱝ, ᱠᱟᱹᱢᱤ ᱨᱮᱧ ᱚᱱᱚᱬᱦᱮᱭᱮᱫᱟ ᱥᱮ ᱵᱟᱝ, ᱚᱠᱛᱚ ᱨᱮᱧ ᱡᱚᱢ ᱧᱩᱭᱮᱫᱟ ᱥᱮ ᱵᱟᱝ, ᱩᱫᱷᱢᱟᱹ ᱚᱠᱛᱚᱧ ᱠᱷᱮᱢᱟᱣ ᱮᱫᱟ ᱥᱮ ᱵᱟᱝ᱾ ᱦᱟᱨᱟ ᱠᱟᱛᱮ ᱦᱚᱸᱧ ᱧᱮᱞᱟ ᱚᱱᱟ ᱴᱷᱮᱸᱜᱟ ᱠᱩᱱ ᱨᱮᱜᱮ ᱴᱮᱸᱰᱟᱨ ᱢᱮᱱᱟᱜ ᱟᱠᱟᱫ ᱜᱮᱭᱟ᱾ ᱤᱧ ᱧᱮᱞᱛᱮ ᱢᱩᱞᱩᱡ ᱢᱩᱞᱩᱡ ᱮ ᱞᱟᱸᱫᱟᱭᱟ᱾ ᱤᱧ ᱦᱚᱸ ᱱᱮᱛᱟᱨ ᱫᱚ ᱵᱟᱹᱧ ᱵᱚᱛᱚᱨᱟᱭᱟ᱾ ᱢᱤᱫ ᱫᱤᱱ ᱵᱮᱨᱮᱫ ᱠᱟᱛᱮᱧ ᱧᱮᱞ ᱠᱮᱫᱟ, ᱚᱲᱟᱜ ᱠᱩᱱ ᱨᱮᱱᱟᱜ ᱚᱱᱟ ᱴᱷᱮᱸᱜᱟ ᱵᱟᱹᱱᱩᱜᱼᱟ᱾ ᱫᱤᱱᱚᱢᱟᱱ ᱵᱷᱳᱨ ᱟᱹᱰᱤᱧ ᱛᱚᱞᱟᱥ ᱠᱮᱫᱟ, ᱚᱠᱟ ᱨᱮᱦᱚᱸ ᱵᱟᱹᱧ ᱧᱮᱞ ᱧᱟᱢ ᱞᱮᱫᱟ᱾ ᱵᱟᱹᱨᱥᱤᱧ ᱛᱟᱭᱚᱢ ᱢᱤᱫ ᱟᱸᱜᱟ ᱧᱮᱞ ᱠᱤᱫᱟᱹᱧ ᱚᱱᱟ ᱴᱷᱮᱸᱜᱟ ᱟᱭᱢᱟ ᱠᱟᱹᱢᱤ ᱨᱮᱭ ᱡᱚᱦᱚᱲ ᱟᱠᱟᱱ᱾ ᱢᱟᱱᱛᱟᱨ ᱴᱷᱮᱸᱜᱟ ᱛᱚ ᱟᱭᱢᱟ ᱪᱤᱱᱛᱟᱹᱭ ᱛᱟᱦᱮᱱᱟ᱾ ᱟᱭᱢᱟ ᱧᱩᱛᱩᱢ, ᱟᱭᱢᱟ ᱞᱮᱠᱟᱱ ᱢᱩᱴᱷᱟᱹᱱ, ᱚᱠᱟ ᱴᱷᱮᱱ ᱴᱷᱮᱸᱜᱟ, ᱚᱠᱟ ᱴᱷᱮᱱ ᱦᱟᱯᱟ, ᱚᱠᱟ ᱴᱷᱮᱱ ᱞᱟᱹᱴᱷᱤ, ᱚᱠᱟ ᱴᱷᱮᱱ ᱯᱟᱭᱲᱟ᱾ ᱞᱟᱹᱠᱛᱤ ᱡᱚᱦᱚᱜ ᱮ ᱢᱚᱴᱟᱜᱼᱟ, ᱞᱟᱹᱠᱛᱤ ᱞᱮᱱᱠᱷᱟᱱᱮ ᱱᱟᱱᱦᱟᱜᱼᱟ᱾ ᱥᱮᱛᱟᱜ ᱨᱮ ᱜᱟᱹᱭᱮ ᱟᱲᱟᱜ ᱠᱚᱣᱟ, ᱥᱤᱭᱳᱜ ᱟᱭ, ᱢᱟᱦᱨᱟᱜ ᱟᱭ, ᱥᱤᱢ ᱥᱮᱛᱟᱭ ᱞᱟᱜᱟ ᱠᱚᱣᱟ, ᱵᱚᱛᱚᱨᱚᱜ ᱦᱚᱲᱮ ᱜᱚᱲᱚ ᱟᱠᱚᱣᱟ, ᱵᱟᱹᱭᱨᱤ ᱠᱷᱚᱱᱮ ᱫᱩᱜ ᱫᱟᱨᱟᱢ ᱠᱚᱣᱟ, ᱩᱢᱮᱨᱟᱱ ᱦᱚᱲᱮ ᱥᱩᱛᱩᱜ ᱠᱚᱣᱟ, ᱟᱹᱲᱪᱟᱹ ᱦᱚᱲᱮ ᱥᱚᱡᱷᱮ ᱠᱚᱣᱟ᱾ ᱢᱤᱫ ᱫᱤᱱ ᱵᱟᱹᱭᱥᱟᱹᱢ ᱵᱮᱲᱟᱧ ᱧᱮᱞᱮ ᱠᱟᱱ ᱤᱥᱠᱩᱞ ᱨᱮ ᱜᱤᱫᱽᱨᱟᱹᱭ ᱯᱟᱲᱦᱟᱣᱮᱫ ᱠᱚᱣᱟ᱾ ᱢᱮᱛᱟ ᱫᱤᱭᱟᱹᱧ, "ᱜᱤᱫᱽᱨᱟᱹ ᱦᱚᱸᱢ ᱯᱟᱲᱦᱟᱣ ᱠᱚᱣᱟ?" ᱢᱮᱱ ᱨᱩᱣᱟᱹᱲ ᱠᱮᱫᱟᱭ, "ᱵᱟᱢ ᱫᱤᱥᱟᱹᱭᱮᱫᱟ? ᱟᱢ ᱦᱚᱸᱧ ᱯᱟᱲᱦᱟᱣ ᱟᱠᱟᱫ ᱢᱮᱭᱟ᱾" ᱦᱮᱸ, ᱫᱤᱥᱟᱹᱭᱮᱫᱟᱹᱧ᱾ ᱞᱮᱴᱠᱟ ᱵᱤᱫᱟᱹᱞ ᱯᱟᱲᱦᱟᱜ ᱟᱹᱰᱤ ᱟᱡᱷᱟᱴᱤᱧ ᱛᱟᱦᱮᱸ, ᱤᱥᱠᱩᱞ ᱪᱟᱞᱟᱜ ᱜᱮ ᱵᱟᱝ ᱥᱟᱱᱟᱧ ᱛᱟᱦᱮᱸ᱾ ᱤᱧ ᱟᱭᱳᱭ ᱢᱮᱱ ᱠᱮᱫᱟ, "ᱧᱮᱞᱮᱫᱟᱢ, ᱚᱲᱟᱜ ᱠᱩᱱ ᱨᱮ ᱴᱮᱸᱰᱟᱨ ᱴᱷᱮᱸᱜᱟ, ᱠᱷᱟᱹᱞᱤ ᱴᱷᱮᱸᱜᱟ ᱫᱚ ᱵᱟᱝ, ᱴᱷᱮᱸᱜᱟ ᱢᱟᱱᱛᱟᱨ᱾ ᱟᱡ ᱛᱮᱜᱮᱭ ᱛᱟᱲᱟᱢ ᱫᱟᱲᱮᱭᱟᱜᱼᱟ᱾ ᱛᱟᱲᱟᱢ ᱠᱟᱛᱮ ᱤᱧ ᱴᱷᱮᱱᱮ ᱦᱤᱡᱩᱜᱼᱟ᱾ ᱤᱱᱟᱹ ᱛᱟᱭᱚᱢ ᱜᱷᱤᱲ ᱢᱮᱱᱛᱮ ᱟᱢ ᱴᱷᱮᱱ ᱪᱟᱞᱟᱜ ᱛᱮ ᱟᱢ ᱥᱟᱶ ᱜᱟᱛᱮ ᱜᱟᱛᱮ ᱤᱥᱠᱩᱞ ᱛᱮᱭ ᱤᱫᱤ ᱦᱚᱴᱚ ᱠᱟᱢᱟ᱾" ᱟᱢ ᱥᱟᱶ ᱛᱮᱜᱮ ᱤᱥᱠᱩᱞᱤᱧ ᱪᱟᱞᱟᱣ ᱞᱮᱱᱟ᱾ ᱟᱭᱢᱟ ᱫᱤᱱ ᱜᱮ ᱤᱥᱠᱩᱞᱮᱢ ᱤᱫᱤ ᱦᱚᱴᱚ ᱟᱠᱟᱫᱤᱧᱟ᱾ ᱟᱹᱞᱤᱧᱟᱜ ᱜᱟᱞᱢᱟᱨᱟᱣ ᱢᱟᱹᱱ ᱢᱟᱹᱱ ᱛᱮᱜᱮ ᱵᱟᱠᱚ ᱟᱸᱡᱚᱢ ᱧᱟᱢᱟ ᱚᱠᱚᱭ ᱜᱮ᱾ ᱛᱤᱥᱮᱢ ᱨᱩᱣᱟᱹᱲᱟ ᱚᱲᱟᱜ ᱛᱮ? ᱜᱤᱫᱽᱨᱟᱹᱣᱟᱜ ᱯᱟᱲᱦᱟᱣ ᱥᱤᱜᱤᱞ ᱠᱟᱛᱮᱧ ᱨᱩᱣᱟᱹᱲᱟ᱾ ᱯᱟᱨᱚᱢ ᱟᱠᱟᱱ ᱤᱱᱟᱹ ᱠᱟᱛᱮ ᱟᱭᱢᱟ ᱥᱮᱨᱢᱟ, ᱦᱤᱲᱤᱧ ᱟᱠᱟᱱ ᱮᱠᱟᱞ ᱜᱮ ᱴᱷᱮᱸᱜᱟᱣᱟᱜ ᱠᱟᱛᱷᱟ᱾ ᱩᱢᱮᱨ ᱜᱮᱢᱮᱨ ᱛᱮ ᱰᱟᱸᱰᱟ ᱠᱩᱡᱩ ᱟᱠᱟᱱ, ᱫᱩᱲᱩᱵ ᱛᱤᱸᱜᱩ ᱟᱹᱰᱤ ᱟᱡᱷᱟᱴᱤᱧ ᱠᱟᱱ, ᱛᱟᱲᱟᱢ ᱵᱟᱲᱟ ᱟᱹᱰᱤ ᱦᱟᱨᱠᱮᱛ ᱵᱩᱡᱷᱟᱹᱜ, ᱛᱷᱩᱛᱤ ᱜᱟᱞᱢᱟᱨᱟᱣ ᱨᱮᱦᱚᱸ ᱵᱮᱡᱟᱨ ᱟᱹᱭᱠᱟᱹᱜ᱾ ᱜᱤᱛᱤᱡ ᱜᱤᱛᱤᱡ ᱡᱤᱭᱚᱱ ᱜᱤᱧ ᱩᱭᱦᱟᱹᱨᱮᱫ, ᱢᱮᱫ ᱪᱟᱞᱟᱣᱮᱱ ᱟᱪᱠᱟ ᱚᱲᱟᱜ ᱠᱩᱱ ᱥᱮᱫ᱾ ᱧᱮᱞᱟᱹᱧ ᱠᱩᱱ ᱨᱮ ᱴᱮᱸᱰᱟᱨ ᱚᱱᱟ ᱴᱷᱮᱸᱜᱟ, ᱢᱮᱱ ᱠᱮᱫᱟᱭ, "ᱛᱟᱦᱮᱱᱟᱹᱧ ᱟᱢ ᱴᱷᱮᱱ ᱟᱹᱭᱩᱵ ᱟᱸᱜᱟ᱾ ᱤᱫᱤ ᱞᱮᱫ ᱢᱤᱭᱟᱹᱧ ᱤᱥᱠᱩᱞ ᱞᱮᱴᱠᱟ ᱡᱚᱠᱷᱟᱱ, ᱥᱩᱛᱩᱜ ᱢᱤᱭᱟᱹᱧ ᱱᱮᱛᱟᱨ ᱫᱚ ᱥᱮᱛᱟᱜ ᱢᱟᱸᱡᱟᱱ᱾ ᱡᱮᱞᱮᱧ ᱰᱟᱦᱟᱨ ᱟᱹᱣᱨᱤ ᱢᱩᱪᱟᱹᱫ ᱦᱟᱹᱵᱤᱡ, ᱛᱟᱦᱮᱱ ᱜᱤᱭᱟᱹᱧ ᱥᱟᱶᱛᱮ ᱟᱢ ᱛᱩᱞᱩᱡ᱾" ᱯᱩᱱᱟᱜ ᱚᱱᱚᱬᱦᱮ, ᱢᱟᱦᱨᱟ᱾ ᱟᱢᱮᱢ ᱛᱟᱦᱮᱸ ᱠᱟᱱᱟ ᱤᱧᱨᱮᱱ ᱢᱟᱦᱨᱟ, ᱤᱧᱟᱹᱜ ᱦᱚᱲᱢᱚ ᱨᱮᱱ ᱢᱟᱦᱨᱟ᱾ ᱟᱭᱢᱟ ᱥᱮᱨᱢᱟ ᱞᱮᱴᱠᱟ ᱵᱤᱫᱟᱹᱞ ᱠᱷᱚᱱ ᱵᱤᱛᱟᱹᱣ ᱞᱟᱹᱜᱤᱫ ᱛᱮ ᱤᱧᱟᱹᱜ ᱥᱟᱹᱜᱷᱚᱲ ᱡᱤᱭᱚᱱ᱾ ᱢᱟᱜᱽ ᱵᱚᱸᱜᱟᱭᱮᱱᱟ, ᱵᱤᱫᱟᱹᱭᱮᱢ ᱦᱟᱛᱟᱣ ᱠᱮᱫᱟ᱾ ᱟᱢ ᱠᱩᱥᱤ ᱡᱟᱦᱟᱸ ᱛᱮᱜᱮᱢ ᱪᱟᱞᱟᱣ ᱫᱟᱲᱮᱭᱟᱜᱼᱟ᱾ ᱡᱟᱦᱟᱸ ᱛᱤᱱ ᱫᱤᱱ ᱦᱟᱹᱵᱤᱡ ᱮᱢ ᱛᱟᱦᱮᱸ ᱠᱟᱱ, ᱤᱧᱟᱹᱜ ᱵᱩᱜᱤ ᱵᱟᱹᱲᱤᱡ, ᱥᱩᱠ ᱫᱩᱠ, ᱱᱟᱭ ᱱᱟᱯᱟᱭ, ᱥᱟᱱᱟᱢᱟᱜ ᱟᱺᱜᱤᱵᱷᱟᱨ ᱜᱮ ᱟᱢᱮᱢ ᱜᱚᱜ ᱞᱮᱫᱟ᱾ ᱥᱟᱱᱟᱢ ᱜᱮ ᱛᱟᱦᱮᱸ ᱠᱟᱱᱟ ᱟᱢᱟᱜ ᱦᱮᱯᱟᱡᱚᱛ ᱨᱮ᱾ ᱟᱢᱮᱢ ᱛᱟᱦᱮᱸ ᱠᱟᱱᱟ ᱤᱧᱨᱮᱱ ᱢᱟᱦᱨᱟ, ᱟᱢᱮᱢ ᱛᱟᱦᱮᱸ ᱠᱟᱱ ᱚᱠᱛᱚ ᱨᱮ ᱤᱧᱟᱹᱜ ᱫᱟᱭᱟ ᱫᱩᱞᱟᱹᱲ, ᱨᱟᱹᱥᱠᱟᱹ ᱨᱚᱢᱚᱡᱽ, ᱤᱧᱟᱹᱜ ᱨᱚᱲ ᱞᱟᱸᱫᱟ, ᱨᱟᱜ ᱨᱚᱫᱷᱚᱱ, ᱤᱧᱟᱹᱜ ᱨᱩᱣᱟᱹ ᱦᱟᱹᱥᱩ, ᱦᱚᱢᱚᱨ ᱦᱟᱞᱟᱝ, ᱥᱟᱱᱟᱢ ᱜᱮ ᱛᱟᱦᱮᱸ ᱠᱟᱱᱟ ᱟᱢᱟᱜ ᱦᱮᱯᱟᱡᱚᱛ ᱨᱮ᱾ ᱟᱢᱮᱢ ᱛᱟᱦᱮᱸ ᱠᱟᱱᱟ ᱤᱧ ᱨᱮᱱ ᱢᱟᱦᱟᱨᱟ᱾ ᱛᱮᱦᱮᱧ ᱟᱢᱮᱢ ᱵᱤᱫᱟᱹᱭᱮᱱ ᱛᱟᱭᱚᱢ, ᱤᱧᱟᱹᱜ ᱢᱮᱫ ᱛᱮ ᱧᱮᱞ ᱨᱮᱱᱟᱜ ᱫᱟᱲᱮ, ᱤᱧᱟᱹᱜ ᱞᱩᱛᱩᱨ ᱛᱮ ᱟᱸᱡᱚᱢ ᱨᱮᱱᱟᱜ ᱫᱟᱲᱮ, ᱤᱧᱟᱹᱜ ᱢᱩ ᱛᱮ ᱥᱟᱦᱮᱫ ᱨᱮᱱᱟᱜ ᱫᱟᱲᱮ, ᱤᱧᱟᱹᱜ ᱛᱤ ᱛᱮ ᱦᱚᱲᱢᱚ ᱛᱮ ᱠᱟᱹᱢᱤ ᱨᱮᱱᱟᱜ ᱫᱟᱲᱮ, ᱛᱚᱜᱚᱡ ᱞᱟᱹᱜᱤᱫ ᱰᱟᱴᱟ, ᱛᱟᱲᱟᱢ ᱞᱟᱹᱜᱤᱫ ᱠᱟᱴᱟ, ᱥᱟᱱᱟᱢ ᱜᱮ ᱪᱷᱟᱱ ᱟᱠᱟᱱ, ᱦᱟᱹᱲᱥᱩᱨ ᱟᱠᱟᱱ, ᱦᱮᱯᱟᱡᱚᱛ ᱨᱮᱱ, ᱛᱩᱱᱠᱷᱤ ᱨᱮᱱ ᱚᱠᱚᱭ ᱦᱚᱸ ᱵᱟᱹᱱᱩᱜ ᱠᱚᱣᱟ᱾ ᱠᱷᱟᱹᱞᱤ ᱟᱢ ᱜᱮᱢ ᱛᱟᱦᱮᱸ ᱠᱟᱱ ᱤᱧ ᱨᱮᱱ ᱥᱚᱛᱮᱭᱟ᱾ ᱟᱢᱮᱢ ᱛᱟᱦᱮᱸ ᱠᱟᱱᱟ ᱤᱧ ᱨᱮᱱ ᱢᱟᱦᱟᱨᱟ᱾ ᱟᱢ ᱵᱮᱜᱚᱨ ᱤᱧ ᱫᱚ ᱥᱟᱨᱟ ᱪᱮᱛᱟᱱ ᱢᱚᱲᱟ᱾ ᱯᱟᱹᱨᱥᱤᱧ ᱯᱟᱸᱡᱟ ᱧᱟᱢ, ᱤᱧᱟᱹᱜ ᱢᱚᱬᱮᱭᱟᱜ ᱚᱱᱚᱬᱦᱮ᱾ ᱵᱤᱨ ᱯᱟᱠᱟᱲ ᱫᱟᱨᱮ ᱱᱟᱹᱲᱤ, ᱪᱮᱦᱨᱟ ᱪᱚᱦᱚᱠ ᱥᱤᱨᱡᱚᱱ ᱯᱩᱨᱤ, ᱦᱚᱭ ᱛᱮ ᱦᱤᱞᱟᱹᱜ ᱞᱮᱣᱮᱨ ᱠᱚᱫᱚᱨ, ᱢᱟᱹᱱᱢᱤ ᱢᱚᱱᱮ ᱡᱤᱣᱤ ᱚᱨ᱾ ᱪᱮᱬᱮ ᱪᱩᱯᱲᱤᱡ ᱨᱟᱜ ᱛᱮ ᱟᱸᱫᱳᱲ ᱠᱚᱜ, ᱢᱟᱨᱟᱜ ᱮᱱᱮᱡ ᱛᱮ ᱵᱤᱨ ᱵᱩᱨᱩ ᱛᱟᱨ ᱠᱚᱜ, ᱥᱤᱨᱡᱚᱱ ᱡᱤᱭᱟᱹᱞᱤ ᱨᱟᱹᱥᱠᱟᱹ ᱛᱮ ᱨᱚᱢ ᱡᱷᱚᱢ, ᱚᱸᱰᱮ ᱜᱮ ᱤᱧᱟᱹᱜ ᱯᱟᱹᱨᱥᱤᱧ ᱯᱟᱸᱡᱟ ᱧᱟᱢ᱾ ᱟᱜ ᱨᱮ ᱥᱟᱨ ᱚᱨ ᱠᱩᱠᱩᱡ ᱨᱮᱱᱟᱜ ᱪᱟᱬ, ᱰᱟᱱᱴᱟ ᱫᱚᱸᱜᱮ ᱮᱱᱮᱡ ᱨᱮᱱᱟᱜ ᱛᱟᱲ, ᱱᱟᱦᱮᱞ ᱯᱷᱟᱞᱛᱮ ᱥᱤ ᱯᱟᱹᱴᱩᱵ ᱦᱟᱥᱟ, ᱱᱟᱹᱭ ᱜᱟᱰᱟ ᱫᱟᱜ ᱥᱟᱫᱚᱢ ᱵᱟᱨᱟ ᱠᱟᱢᱥᱟ, ᱟᱴᱟᱞ ᱵᱟᱦᱟ ᱟᱴᱟᱞ ᱨᱮᱱᱟᱜ ᱪᱷᱟᱭᱚᱢ, ᱚᱱᱟ ᱨᱮᱜᱮ ᱯᱟᱹᱨᱥᱤ ᱛᱟᱲᱮ ᱧᱟᱢ᱾ ᱥᱟᱨᱡᱚᱢ ᱡᱚᱡ ᱜᱷᱮᱰᱨᱟ ᱠᱟᱛᱮ ᱧᱩᱨᱦᱟᱹᱜ, ᱵᱟᱹᱫᱽ ᱵᱟᱹᱭᱦᱟᱹᱲ ᱨᱮ ᱦᱩᱲᱩ ᱜᱟᱹᱪᱷᱤ ᱦᱚᱭ ᱛᱮ ᱦᱤᱞᱟᱹᱜ, ᱛᱤᱨᱭᱳ ᱚᱨᱚᱝ ᱨᱟᱣᱟᱜ ᱫᱟᱞᱦᱤ ᱠᱷᱚᱱᱟᱜ ᱦᱚᱭ ᱰᱷᱚᱸᱜᱟ ᱨᱮ ᱪᱟᱯᱮ ᱠᱟᱛᱮ ᱯᱟᱥᱱᱟᱜ, ᱵᱟᱦᱟ ᱥᱚᱦᱨᱟᱭ ᱨᱟᱹᱥᱠᱟᱹ ᱛᱮ ᱢᱚᱱᱮᱭ ᱨᱤᱫ, ᱚᱸᱰᱮ ᱜᱮ ᱤᱧᱟᱹᱜ ᱯᱟᱹᱨᱥᱤ ᱜᱤᱲᱦᱟᱹᱨ ᱵᱤᱫ᱾ ᱥᱟᱶᱦᱮᱫ ᱟᱠᱷᱲᱟ ᱠᱮᱱᱫᱨᱤ ᱨᱮ ᱚᱱᱚᱬᱦᱮ ᱯᱮ ᱟᱸᱡᱚᱢ ᱠᱮᱫ ᱛᱟᱵᱚᱱᱟ᱾ ᱚᱱᱚᱬᱦᱮ ᱫᱚᱭ ᱚᱬᱦᱮ ᱠᱮᱫᱟᱭ ᱡᱚᱜᱚᱱᱱᱟᱛᱷ ᱥᱚᱨᱮᱱ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾